ᱤᱧᱟᱹᱜ ᱟᱲᱟᱝ ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱛᱮᱦᱮᱧ ᱤᱝᱨᱮᱡᱤ 25 ᱢᱟᱹᱦᱤᱛ ᱨᱮ ᱠᱷᱚᱱᱱᱟᱱ ᱡᱟᱜᱚᱨᱚᱱ ᱯᱚᱨᱚᱵᱽ ᱦᱩᱭ ᱥᱟᱹᱛ ᱮᱱᱟ᱾ ᱚᱸᱰᱮ ᱥᱮᱴᱮᱨ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱜᱚᱰᱮᱛ ᱵᱟᱵᱟ ᱰᱟᱠᱛᱟᱨ ᱮᱢ ᱥᱚᱨᱮᱱ, ᱥᱮᱴᱮᱨ ᱛᱟᱦᱮᱸ ᱠᱟᱱᱟ ᱯᱚᱪᱷᱤᱢ ᱵᱚᱝᱜᱚ ᱯᱚᱱᱚᱛ ᱯᱟᱨᱜᱟᱱᱟ ᱢᱟᱱᱚᱛᱟᱱ ᱵᱤᱡᱚᱭ ᱪᱚᱱᱫᱨᱚ ᱥᱚᱨᱮᱱ, ᱥᱟᱶᱛᱮ ᱟᱹᱰᱤ ᱟᱭᱢᱟ ᱡᱮᱞᱟ ᱯᱟᱨᱜᱟᱱᱟ ᱟᱨ ᱛᱚᱞᱞᱟᱴ ᱢᱩᱞᱩᱠ ᱯᱟᱨᱜᱟᱱᱟ ᱠᱚ ᱥᱮᱴᱮᱨ ᱠᱚ ᱛᱟᱦᱮᱸ ᱠᱟᱱᱟ᱾ ᱟᱨ ᱚᱱᱟ ᱨᱮᱱᱟᱜ ᱪᱤᱛᱟᱹᱨ ᱜᱮ ᱱᱤᱛᱚᱜ ᱫᱚᱵᱚᱱ ᱟᱸᱡᱚᱢ ᱧᱮᱞ ᱞᱮᱫᱟ᱾ ᱟᱨ ᱚᱱᱟ ᱥᱟᱶᱛᱮ ᱫᱤᱥᱚᱢ ᱜᱚᱰᱮᱛ ᱵᱟᱵᱟ ᱪᱮᱫ ᱮ ᱛᱷᱩᱛᱤ ᱠᱮᱫᱟ ᱥᱟᱝᱵᱟᱫᱤᱠ ᱥᱟᱢᱟᱝ ᱨᱮ, ᱢᱟ ᱮᱱᱠᱷᱟᱱ ᱟᱸᱡᱚᱢ ᱜᱚᱫ ᱛᱟᱵᱚᱱ ᱯᱮ᱾ ᱟᱵᱚᱣᱟᱜ ᱡᱟᱦᱟᱸ ᱯᱚᱨᱚᱵᱽ ᱡᱮ ᱦᱩᱜᱽᱞᱤ ᱡᱮᱞᱟ ᱯᱟᱹᱴᱤᱭᱟᱹ ᱵᱩᱨᱩ ᱡᱟᱦᱟᱸ ᱜᱷᱚᱴᱚᱱᱟ ᱫᱚ ᱦᱩᱭᱩᱜ ᱠᱟᱱᱟ, ᱟᱹᱰᱤ ᱜᱚᱨᱚᱵᱟᱱ ᱯᱚᱨᱚᱵᱽ ᱠᱟᱱᱟ᱾ ᱯᱨᱟᱭ 50,000 ᱞᱮᱠᱟ ᱦᱚᱲ ᱠᱚ ᱥᱮᱴᱮᱨ ᱟᱠᱟᱱᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱚᱱᱟᱛᱮ ᱛᱮᱦᱮᱧ ᱟᱞᱮ ᱯᱟᱨᱜᱟᱱᱟ ᱵᱟᱵᱟ ᱠᱚ ᱴᱚᱞᱟ ᱠᱷᱚᱱ ᱠᱚ ᱦᱮᱡ ᱟᱠᱟᱱᱟ, ᱥᱩᱨ ᱥᱩᱯᱩᱨ ᱡᱮᱞᱟ ᱠᱚᱨᱮ ᱯᱟᱨᱜᱟᱱᱟ ᱵᱟᱵᱟ ᱠᱚ ᱦᱮᱡ ᱠᱟᱛᱮ ᱚᱱᱟ ᱯᱚᱨᱚᱵᱽ ᱨᱮ ᱵᱟᱠᱚ ᱨᱩᱭᱟ, ᱵᱟᱠᱚ ᱮᱱᱮᱡᱟ, ᱟᱨ ᱱᱚᱣᱟ ᱫᱚ ᱟᱨ ᱵᱟᱠᱚ ᱦᱤᱡᱩᱜᱼᱟ, ᱟᱨ ᱟᱠᱚᱣᱟᱜ ᱫᱩᱠ ᱥᱩᱠ ᱠᱚᱨᱮ ᱱᱚᱰᱮ ᱵᱟᱠᱚ ᱧᱮᱞ ᱥᱟᱢᱴᱟᱣᱟ, ᱛᱟᱦᱞᱮ ᱚᱠᱟ ᱞᱮᱠᱟ ᱫᱚ ᱚᱱᱟ ᱯᱚᱨᱚᱵᱽ ᱫᱚ ᱦᱩᱭᱩᱜᱼᱟ? ᱯᱨᱚᱛᱛᱮᱠᱴᱟ ᱯᱟᱨᱜᱟᱱᱟ ᱵᱟᱵᱟ ᱠᱚᱜᱮ, ᱯᱨᱚᱛᱛᱮᱠᱴᱟ ᱢᱟᱹᱡᱷᱤ ᱵᱟᱵᱟ ᱠᱚᱜᱮ ᱟᱠᱚᱨᱮᱱ ᱦᱚᱲ ᱠᱚ ᱥᱟᱛᱮ ᱱᱚᱝᱠᱟᱱ ᱯᱚᱨᱚᱵᱽ ᱠᱚᱨᱮ ᱫᱚ ᱦᱤᱡᱩᱜ ᱫᱚᱨᱠᱟᱨ ᱠᱟᱱᱟ᱾ ᱥᱩᱫᱷᱩ ᱨᱟᱹᱥᱠᱟᱹ ᱡᱚᱝ ᱫᱚ ᱵᱟᱝ, ᱠᱤᱪᱷᱩ ᱨᱚᱠᱚᱢ ᱯᱚᱨᱚᱵᱽ ᱨᱮ ᱦᱟᱴ ᱠᱚᱨᱮ ᱠᱚ ᱮᱱᱮᱡ ᱨᱟᱹᱥᱠᱟᱹ ᱠᱟᱫᱟ ᱠᱚ᱾ ᱚᱠᱚᱭ ᱫᱚ ᱨᱟᱹᱥᱠᱟᱹ ᱛᱮ ᱥᱟᱱᱟᱢᱟᱜ ᱠᱚ ᱡᱚᱢᱮᱫ ᱜᱮᱭᱟ, ᱥᱮ ᱟᱠᱚ ᱡᱟᱦᱟᱸ ᱠᱚ ᱡᱚᱢ ᱮᱫᱟ, ᱚᱠᱚᱭ ᱫᱚ ᱯᱟᱯᱚᱲ ᱵᱷᱟᱡᱟ, ᱚᱠᱚᱭ ᱫᱚ ᱡᱟᱦᱟᱸ ᱜᱮ ᱠᱚ ᱡᱚᱢ, ᱚᱱᱠᱟ ᱜᱮ ᱱᱚᱣᱟ ᱫᱚᱞ ᱠᱚᱦᱚᱸ ᱵᱟᱹᱭᱥᱟᱹᱣ ᱠᱟᱱᱟ᱾ ᱩᱱᱠᱩ ᱫᱚ ᱟᱠᱚ ᱵᱟᱠᱚ ᱵᱟᱹᱭᱥᱟᱹᱣ ᱠᱟᱱᱟ᱾ ᱟᱠᱚᱣᱟᱜ ᱞᱟᱹᱜᱤᱫ ᱫᱚ ᱵᱟᱠᱚ ᱞᱟᱹᱲᱦᱟᱹᱭ ᱜᱮᱭᱟ᱾ ᱟᱠᱚ ᱵᱤᱵᱷᱤᱱᱱᱚ ᱦᱚᱲ ᱵᱤᱵᱷᱤᱱᱱᱚ ᱨᱚᱠᱚᱢ ᱨᱟᱹᱥᱠᱟᱹ ᱟᱛᱮ ᱡᱮ ᱱᱚᱰᱮ ᱠᱚ ᱦᱮᱡ ᱠᱟᱱᱟ᱾ ᱨᱟᱹᱥᱠᱟᱹ ᱠᱟᱛᱮ ᱮᱱᱮᱡ ᱥᱮᱨᱮᱧ ᱫᱚ ᱵᱟᱝ, ᱱᱚᱰᱮ ᱦᱚᱸᱠᱚ, ᱢᱟᱱᱮ, ᱯᱩᱨᱟᱹ ᱠᱟᱛᱮ ᱟᱠᱚ ᱦᱮᱡ ᱠᱟᱱᱟ, ᱜᱷᱚᱴᱚᱱᱟ ᱦᱩᱭ ᱠᱟᱱᱟ, ᱦᱩᱭᱩᱜ ᱠᱟᱱᱟ᱾ ᱚᱱᱟ ᱦᱚᱸᱠᱚ ᱞᱟᱹᱭ ᱠᱟᱱᱟ᱾ ᱢᱤᱫ ᱠᱟᱛᱷᱟ ᱛᱤᱧ ᱞᱟᱹᱭᱟ, ᱢᱟᱱᱮ, ᱟᱵᱚᱣᱟᱜ ᱡᱟᱱᱟᱢ ᱠᱷᱚᱱ ᱜᱩᱡᱩᱜ ᱫᱷᱟᱹᱵᱤᱡ ᱡᱚᱛᱚ ᱨᱚᱠᱚᱢ ᱜᱮ ᱢᱟᱱᱮ ᱟᱵᱚ ᱦᱚᱲ ᱠᱚ ᱦᱮᱡ ᱟᱠᱟᱱᱟ, ᱡᱚᱛᱚ ᱨᱚᱠᱚᱢ ᱜᱮ ᱪᱮᱥᱴᱟ ᱦᱩᱭᱩᱜ ᱛᱟᱵᱚᱱᱟ, ᱡᱮ ᱡᱟᱨ ᱡᱮᱢᱚᱱ ᱟᱨ ᱫᱚᱨᱠᱟᱨ ᱦᱚᱸ ᱫᱚᱨᱠᱟᱨ ᱠᱟᱱᱟ᱾ ᱚᱱᱟ ᱞᱟᱹᱜᱤᱫ ᱛᱮ ᱱᱚᱝᱠᱟᱱ ᱯᱚᱨᱚᱵᱽ ᱜᱮ ᱟᱵᱚ ᱵᱟᱵᱚᱱ ᱦᱤᱡᱩᱜᱼᱟ, ᱟᱵᱚ ᱯᱟᱨᱜᱟᱱᱟ ᱵᱟᱵᱚᱱ ᱦᱤᱡᱩᱜᱼᱟ, ᱢᱟᱹᱡᱷᱤ ᱵᱟᱵᱟ ᱵᱟᱵᱚᱱ ᱦᱤᱡᱩᱜᱼᱟ, ᱢᱟᱹᱡᱷᱤ ᱦᱚᱯᱚᱱ ᱵᱟᱵᱚᱱ ᱦᱤᱡᱩᱜᱼᱟ, ᱚᱠᱚᱭ ᱠᱚ ᱧᱮᱞᱟ? ᱵᱟᱠᱚ ᱵᱩᱡᱟ ᱠᱚ᱾ ᱚᱱᱟ ᱫᱚ ᱟᱵᱚ ᱛᱤᱱᱟᱹᱜ ᱨᱟᱹᱥᱠᱟᱹ, ᱛᱤᱱᱟᱹᱜ ᱢᱟᱱᱮ ᱟᱫᱚᱨ ᱛᱟᱵᱚᱱ ᱠᱚ ᱦᱮᱡ ᱟᱠᱟᱱᱟ᱾ ᱢᱟᱹᱭ ᱛᱟᱠᱚ, ᱵᱤᱴᱤ ᱛᱟᱠᱚ, ᱵᱟᱵᱟ ᱛᱟᱠᱚ, ᱵᱚᱭᱦᱟ ᱛᱟᱠᱚ, ᱠᱤᱱᱛᱩ ᱨᱟᱹᱥᱠᱟᱹ ᱞᱟᱹᱜᱤᱫ ᱜᱮᱠᱚ ᱥᱟᱨᱟ ᱵᱚᱪᱷᱚᱨ ᱠᱚ ᱠᱟᱹᱢᱤᱭᱟ᱾ ᱟᱨ ᱠᱟᱹᱢᱤ ᱠᱟᱛᱮ ᱢᱤᱫ ᱫᱤᱱ ᱫᱚ ᱚᱱᱟ ᱠᱚ ᱯᱟᱛᱟ ᱯᱩᱱᱟᱹᱭ ᱠᱚ, ᱟᱠᱚᱣᱟᱜ ᱯᱚᱨᱚᱵᱽ ᱯᱩᱱᱟᱹᱭ ᱨᱮᱠᱚ ᱦᱤᱡᱩᱜ ᱠᱟᱱᱟ᱾ ᱟᱨ ᱨᱟᱹᱥᱠᱟᱹ ᱞᱟᱹᱜᱤᱫ ᱛᱮ ᱱᱚᱰᱮ ᱯᱚᱨᱚᱵᱽ ᱨᱮ ᱦᱮᱡ ᱞᱮᱱᱠᱷᱟᱱ ᱛᱮᱦᱮᱧ ᱯᱨᱚᱛᱛᱮᱠᱴᱟ ᱟᱹᱰᱤ ᱟᱹᱰᱤ ᱦᱚᱲ, ᱟᱹᱰᱤ ᱨᱚᱠᱚᱢ ᱦᱚᱲ ᱥᱟᱛᱮ ᱧᱟᱯᱟᱢ ᱧᱮᱯᱮᱞ ᱨᱚᱯᱚᱲ ᱦᱩᱭᱩᱜᱼᱟ᱾ ᱵᱚᱪᱷᱚᱨ ᱨᱮ ᱢᱤᱫ ᱫᱷᱟᱣ, ᱡᱟᱦᱟᱸ ᱫᱚ ᱟᱭᱟᱜ ᱚᱲᱟᱜ ᱛᱤᱥ ᱦᱚᱸ ᱵᱟᱢ ᱪᱟᱞᱟᱜᱼᱟ, ᱟᱡ ᱴᱷᱮᱱ ᱛᱤᱥ ᱦᱚᱸ ᱵᱟᱢ ᱟᱭᱟᱜ ᱵᱷᱤᱛᱟᱹᱨ ᱵᱟᱢ ᱞᱮᱵᱮᱫᱟ᱾ ᱢᱮᱱᱠᱷᱟᱱ ᱩᱯᱨᱩᱢ ᱫᱚ ᱢᱮᱱᱟᱜᱼᱟ, ᱠᱤᱱᱛᱩ ᱢᱤᱫ ᱫᱷᱟᱣ ᱫᱚ ᱛᱮᱦᱮᱧ ᱦᱟᱡᱟᱨ ᱦᱟᱡᱟᱨ ᱦᱚᱲ ᱥᱟᱛᱮ ᱧᱟᱯᱟᱢᱟ, ᱟᱯᱟᱱ ᱟᱹᱯᱤᱱ ᱜᱟᱛᱮ ᱜᱟᱯᱟᱛᱮ, ᱵᱚᱭᱦᱟ ᱢᱤᱥᱤ, ᱟᱭᱳ ᱵᱟᱵᱟ, ᱫᱟᱹᱭ ᱫᱟᱫᱟ, ᱥᱟᱱᱟᱢ ᱠᱚ ᱥᱟᱶ ᱵᱚᱱ ᱧᱮᱯᱮᱞᱟ᱾ ᱴᱷᱤᱠ ᱛᱮᱦᱮᱧ ᱱᱚᱰᱮ ᱦᱮᱡ ᱥᱮᱴᱮᱨ ᱟᱠᱟᱱᱟ᱾ ᱛᱮᱦᱮᱧ ᱟᱹᱞᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱚᱱᱚᱛ ᱯᱟᱨᱜᱟᱱᱟ ᱦᱮᱡ ᱟᱠᱟᱱᱟ, ᱵᱤᱱᱟᱹ ᱪᱟᱸᱫᱟ ᱥᱚᱨᱮᱱ, ᱟᱨ ᱚᱱᱟ ᱥᱟᱶᱛᱮ ᱡᱟᱦᱟᱸᱭ ᱤᱧ ᱪᱟᱸᱫᱟ ᱢᱮᱱᱟᱜ ᱱᱚᱰᱮ, ᱪᱟᱸᱫᱟ ᱢᱮᱱᱟᱭ, ᱟᱨᱚ ᱟᱹᱰᱤ ᱩᱛᱟᱹᱨ ᱯᱟᱨᱜᱟᱱᱟ ᱠᱚᱠᱚ ᱦᱮᱡ ᱠᱟᱱ ᱛᱟᱠᱚᱣᱟ, ᱟᱹᱰᱤ ᱦᱚᱲ ᱠᱚ ᱨᱚᱯᱚᱲ ᱦᱩᱭᱱᱟ, ᱟᱹᱰᱤ ᱵᱷᱟᱜᱮ ᱠᱚ ᱟᱹᱰᱤ ᱟᱵᱚᱣᱟᱜ ᱫᱷᱚᱨᱢᱚ ᱟᱹᱨᱤ ᱠᱷᱟᱹᱛᱤᱨ ᱦᱚᱸ ᱡᱟᱦᱟᱸᱭ ᱠᱚ ᱵᱟᱠᱚ ᱦᱮᱡ ᱫᱟᱲᱮ ᱠᱟᱣᱫᱟ, ᱢᱮᱱᱠᱷᱟᱱ ᱦᱟᱯᱮᱱ ᱫᱤᱱ ᱨᱮᱠᱚ ᱨᱟᱹᱥᱠᱟᱹ ᱠᱟᱛᱮ ᱠᱚ ᱦᱤᱡᱩᱜᱼᱟ, ᱚᱱᱠᱟᱱᱟᱜ ᱠᱚᱨᱟᱣ ᱫᱚ ᱟᱹᱰᱤ ᱫᱚᱨᱠᱟᱨ ᱠᱟᱱᱟ᱾ ᱟᱪᱪᱷᱟ ᱜᱚᱢᱠᱮ, ᱟᱹᱵᱤᱱ ᱵᱤᱱ ᱞᱟᱹᱭ ᱠᱮᱫᱟ ᱡᱮ ᱱᱚᱰᱮ ᱟᱹᱰᱤ ᱦᱚᱲ ᱥᱟᱶᱛᱮ ᱧᱟᱯᱟᱢ ᱦᱩᱭᱱᱟ, ᱢᱤᱫᱴᱟᱝ ᱢᱤᱞᱚᱱ ᱢᱮᱞᱟ ᱞᱮᱠᱟ ᱚᱱᱟ ᱦᱩᱭᱱᱟ᱾ ᱚᱱᱟ ᱥᱟᱶᱛᱮ ᱚᱱᱟ ᱵᱮᱵᱽᱥᱟ ᱵᱟᱱᱤᱡᱽᱡᱚ ᱫᱤᱠ ᱫᱤᱭᱮ ᱟᱵᱚ ᱥᱟᱱᱛᱟᱲ ᱠᱚ ᱟᱹᱰᱤ ᱠᱚ ᱥᱴᱚᱞ ᱠᱚ ᱵᱟᱹᱭᱥᱟᱹᱣ ᱠᱟᱜᱼᱟ, ᱯᱟᱹᱧᱪᱤ ᱥᱟᱹᱲᱤ, ᱯᱟᱹᱧᱪᱤ ᱵᱷᱩᱣᱟᱹᱭ, ᱥᱟᱱᱛᱟᱲᱟᱜ ᱵᱷᱩᱣᱟᱹᱭ, ᱟᱨ ᱵᱤᱵᱷᱤᱱᱱᱚ ᱨᱚᱠᱚᱢ ᱡᱟᱦᱟᱸ ᱠᱚ ᱫᱷᱩᱛᱤ ᱯᱚᱨᱚᱵᱽ ᱟᱹᱰᱤ ᱥᱟᱱᱛᱟᱲ ᱠᱤᱪᱷᱩ ᱠᱚ ᱠᱚᱨᱟᱣ ᱠᱟᱱᱟ, ᱡᱮ ᱱᱚᱣᱟ ᱦᱚᱸ ᱢᱤᱫᱴᱟᱝ ᱟᱵᱚ ᱵᱮᱵᱽᱥᱟᱭᱤᱠ ᱩᱱᱱᱚᱛᱤ ᱦᱩᱭᱩᱜ ᱠᱟᱱᱟ, ᱡᱟᱛᱮ ᱟᱨᱚ ᱥᱟᱱᱛᱟᱲ ᱠᱚ ᱞᱟᱦᱟᱜ ᱢᱟ, ᱱᱚᱣᱟ ᱵᱟᱠᱷᱨᱟ ᱪᱮᱫ ᱵᱤᱱ ᱞᱟᱹᱭᱟ? ᱮᱠᱫᱚᱢ ᱟᱹᱰᱤ ᱡᱚᱛᱷᱟᱛ ᱠᱟᱛᱷᱟ ᱠᱟᱱ ᱜᱮᱭᱟ ᱡᱮ ᱛᱮᱦᱮᱧ ᱟᱵᱚ ᱥᱟᱱᱛᱟᱲ ᱫᱚ ᱵᱮᱵᱽᱥᱟᱭᱤᱠ ᱢᱟᱱᱮ ᱪᱮᱫ ᱟᱹᱰᱤ ᱠᱚ ᱠᱤᱪᱟᱹᱲ ᱜᱮᱭᱟ, ᱠᱷᱩᱵ ᱯᱟᱨᱥᱮᱱᱴ᱾ ᱦᱮᱸ, ᱮᱱᱛᱮ ᱨᱮᱦᱚᱸ ᱡᱟᱦᱟᱸᱭ ᱜᱮ ᱡᱟᱦᱟᱸ ᱞᱮᱠᱟᱱᱟᱜ ᱡᱟᱦᱟᱸᱭ ᱠᱚ ᱟᱹᱜᱩ ᱠᱟᱫᱟ, ᱛᱤᱨᱭᱳ ᱵᱟᱱᱟᱢ, ᱵᱳᱭ ᱯᱚᱛᱚᱵ, ᱵᱤᱵᱷᱤᱱᱱᱚ ᱨᱚᱠᱚᱢᱟᱜ ᱚᱱᱚᱞᱤᱭᱟᱹ ᱠᱚᱠᱚ ᱦᱮᱡ ᱟᱠᱟᱱᱟ, ᱵᱳᱭ ᱠᱚᱠᱚ ᱠᱤᱨᱤᱧ ᱮᱫᱟ, ᱡᱟᱦᱟᱸ ᱟᱵᱚᱣᱟᱜ ᱱᱚᱣᱟ ᱯᱨᱚᱪᱟᱨ ᱯᱨᱚᱥᱟᱨᱚᱜ ᱠᱟᱱᱟ, ᱡᱟ ᱠᱤᱪᱷᱩ ᱦᱩᱭᱩᱜ ᱠᱟᱱᱟ, ᱥᱟᱶᱛᱟ ᱨᱮᱱᱟᱜ ᱢᱤᱫᱴᱟᱝ ᱴᱤᱠᱟᱹᱣ ᱨᱮᱱᱟᱜ ᱱᱚᱣᱟ ᱦᱚᱸ ᱢᱤᱫᱴᱟᱝ ᱚᱝᱥᱚ ᱠᱟᱱ ᱛᱟᱵᱚᱱᱟ᱾ ᱮᱠᱫᱚᱢ ᱱᱚᱜᱼᱚᱭ ᱡᱮ ᱢᱤᱞᱚᱱ ᱢᱮᱞᱟ ᱞᱮᱠᱟ ᱱᱤᱛᱚᱜ ᱢᱤᱫᱴᱟᱝ ᱚᱝᱥᱚ ᱠᱟᱱᱟ᱾ ᱟᱨ ᱱᱚᱣᱟ ᱯᱚᱨᱚᱵᱽ ᱦᱚᱸ ᱟᱵᱚ ᱮᱞᱟᱠᱟ ᱨᱮ ᱫᱚᱨᱠᱟᱨ ᱠᱟᱱ ᱛᱟᱵᱚᱱᱟ᱾ ᱟᱨ ᱱᱚᱜᱼᱚᱭ ᱡᱮ ᱵᱮᱵᱽᱥᱟ ᱵᱟণᱤᱡᱽᱡᱚ ᱨᱮᱦᱚᱸ ᱟᱵᱚ ᱟᱹᱰᱤ ᱵᱚᱱ ᱛᱟᱭᱚᱢ ᱟᱠᱟᱱᱟ᱾ ᱟᱵᱚ ᱵᱷᱟᱜᱮ ᱵᱷᱟᱜᱮ ᱚᱞ ᱵᱳᱭ ᱠᱚ ᱱᱤᱛᱚᱜ ᱢᱟᱱᱮ ᱴᱷᱤᱠ ᱢᱚᱛᱚ ᱵᱟᱹᱱᱩᱜ ᱠᱟᱱ ᱛᱟᱵᱚᱱᱟ᱾ ᱡᱟᱦᱟᱸ ᱠᱚ ᱢᱮᱱᱟᱜ ᱟᱠᱟᱫᱟ, ᱚᱱᱟ ᱚᱞ ᱵᱳᱭ ᱠᱚᱦᱚᱸ ᱮᱠᱷᱚᱱ ᱴᱷᱤᱠ ᱢᱚᱛᱚ ᱟᱵᱚ ᱢᱟᱹᱡᱷᱤ ᱦᱚᱯᱚᱱ ᱠᱚ ᱵᱟᱠᱚ ᱦᱟᱛᱟᱣ ᱮᱫᱟ, ᱯᱟᱨᱜᱟᱱᱟ ᱵᱟᱵᱟ ᱠᱚᱦᱚᱸ ᱵᱟᱠᱚ ᱦᱟᱛᱟᱣ ᱮᱫᱟ, ᱯᱟᱲᱦᱟᱣ ᱫᱚᱨᱠᱟᱨ ᱠᱟᱱ ᱛᱟᱠᱚᱣᱟ᱾ ᱪᱮᱫ ᱠᱚ ᱚᱞ ᱮᱫᱟ ᱚᱱᱚᱞᱤᱭᱟᱹ ᱠᱚ, ᱚᱱᱟ ᱦᱚᱸ ᱧᱮᱞ ᱫᱚᱨᱠᱟᱨ ᱠᱟᱱᱟ᱾ ᱟᱵᱟᱨ ᱡᱟᱦᱟᱸᱭ ᱠᱚᱠᱚ ᱠᱟᱹᱨᱤᱜᱚᱨ ᱢᱮᱱᱟᱜ ᱠᱟᱜ ᱠᱚᱣᱟ, ᱵᱟᱱᱟᱢ ᱛᱤᱨᱭᱳ ᱠᱚ ᱵᱮᱱᱟᱣ ᱮᱫᱟ, ᱩᱱᱠᱩ ᱦᱚᱸ ᱪᱮᱫ ᱞᱮᱠᱟ ᱠᱚ ᱵᱮᱱᱟᱣ ᱮᱫ ᱛᱟᱵᱚᱱᱟ, ᱚᱱᱟ ᱠᱚ ᱦᱚᱨᱚᱜ ᱠᱟᱛᱮ ᱧᱮᱞ ᱦᱩᱭᱩᱜ ᱛᱟᱵᱚᱱᱟ ᱟᱨ ᱠᱤᱨᱤᱧ ᱦᱩᱭᱩᱜ ᱛᱟᱵᱚᱱᱟ᱾ ᱛᱚᱵᱮ ᱛᱚ ᱩᱱᱠᱩ ᱩᱛᱱᱟᱹᱣ ᱠᱚ ᱵᱩᱡᱷᱟᱹᱣᱟ᱾ ᱡᱚᱛᱚ ᱨᱚᱠᱚᱢᱟᱜ ᱯᱚᱨᱚᱵᱽ ᱨᱮᱫᱚ ᱟᱵᱚᱣᱟᱜ ᱡᱚᱛᱚ ᱨᱚᱠᱚᱢ ᱨᱮᱱᱟᱜ ᱠᱟᱹᱢᱤ ᱦᱚᱨᱟ ᱵᱟᱝ, ᱡᱚᱛᱚ ᱨᱚᱠᱚᱢᱟᱜ ᱜᱮ ᱟᱵᱚᱣᱟᱜ ᱚᱱᱟ ᱥᱴᱚᱞ ᱨᱮ ᱥᱮᱱ ᱠᱟᱛᱮ ᱟᱵᱚ ᱧᱮᱞ ᱫᱚᱨᱠᱟᱨ ᱠᱟᱱ ᱛᱟᱵᱚᱱᱟ ᱡᱮ ᱚᱠᱟ ᱞᱮᱠᱟ ᱠᱚ ᱵᱮᱱᱟᱣ ᱠᱟᱫᱟ ᱵᱟ ᱚᱠᱟ ᱞᱮᱠᱟ ᱚᱱᱟ ᱠᱚ ᱟᱵᱚ ᱞᱟᱹᱜᱤᱫ ᱩᱱᱟᱹᱜ ᱟᱥᱟ ᱠᱟᱛᱮ ᱠᱚ ᱪᱮᱫ ᱞᱮᱠᱟ ᱵᱮᱞ ᱠᱚ ᱵᱮᱱᱟᱣ ᱠᱟᱫᱟ, ᱦᱚᱲ ᱠᱚ ᱧᱩᱭ ᱫᱟᱠᱚ, ᱠᱤᱨᱤᱧ ᱫᱟᱠᱚ, ᱦᱤᱡᱩᱜ ᱠᱟᱱᱟ ᱠᱚ᱾ ᱚᱱᱟᱛᱮ ᱵᱮᱵᱽᱥᱟ ᱵᱟᱹᱱᱤᱡᱽᱡᱚ ᱟᱹᱰᱤ ᱞᱟᱛᱟᱨ ᱨᱮ ᱢᱮᱱᱟᱜᱼᱟ, ᱟᱹᱰᱤ ᱮᱠᱫᱚᱢ ᱱᱤᱪᱮ ᱨᱮ᱾ ᱟᱵᱚ ᱠᱤᱱᱛᱩ ᱥᱩᱫᱷᱩ ᱛᱮ ᱧᱮᱞ ᱠᱮᱫᱟ ᱯᱟᱛᱟ, ᱛᱟᱨᱯᱚᱨᱮ ᱚᱱᱟ ᱯᱟᱛᱟ ᱦᱩᱭᱩᱜ ᱠᱟᱱᱟ, ᱟᱵᱚ ᱵᱟᱝᱞᱟᱫᱮᱥ ᱠᱚ ᱵᱮᱱᱟᱣ ᱠᱟᱱᱟ᱾ ᱢᱮᱱᱠᱷᱟᱱ ᱞᱟᱹᱰᱩ ᱵᱮᱱᱟᱣ ᱥᱮᱫ ᱛᱮᱫᱚ, ᱪᱟᱣᱢᱤᱱ ᱵᱮᱱᱟᱣ ᱥᱮᱫ ᱛᱮᱫᱚ ᱟᱵᱚ ᱥᱟᱱᱛᱟᱲ ᱫᱚ ᱚᱱᱟ ᱫᱚᱠᱟᱱ ᱠᱚ ᱵᱟᱹᱧ ᱧᱮᱞ ᱞᱮᱫᱟ, ᱡᱚᱛᱚ ᱜᱮ ᱛᱟᱦᱮᱸ ᱠᱟᱱᱟ᱾ ᱢᱮᱱᱠᱷᱟᱱ ᱚᱱᱟ ᱠᱚᱫᱚ ᱯᱚᱨᱚᱵᱚᱨᱛᱤ ᱠᱚᱫᱚ ᱵᱟᱹᱱᱩᱜ ᱠᱟᱜ ᱠᱚᱣᱟ᱾ ᱟᱵᱚ ᱠᱚᱦᱚᱸ ᱵᱮᱱᱟᱣ ᱨᱮᱱᱟᱜ ᱪᱮᱥᱴᱟᱭ ᱦᱩᱭᱩᱜ ᱛᱟᱵᱚᱱᱟ᱾ ᱟᱵᱚ ᱫᱤᱥᱚᱢ ᱥᱮᱫ ᱵᱚᱱ ᱧᱮᱞ ᱟᱠᱟᱫᱟ, ᱚᱱᱟ ᱫᱤᱠ ᱠᱚᱨᱮ ᱫᱚ ᱟᱵᱚ ᱡᱟᱦᱟᱸ ᱞᱮᱠᱟ ᱠᱚᱨᱟᱣ ᱦᱩᱭᱩᱜᱼᱟ᱾ ᱚᱱᱟ ᱱᱟᱢᱟᱞ ᱫᱤᱥᱚᱢ ᱨᱮ ᱠᱚ ᱤᱭᱟᱹᱭᱟ, ᱢᱟᱱᱮ ᱟᱹᱵᱤᱱ ᱵᱤᱱ ᱞᱟᱹᱭᱫᱟ ᱡᱟᱛᱮ ᱞᱟᱦᱟ ᱦᱤᱡᱩᱜ ᱢᱟ, ᱵᱮᱵᱽᱥᱟ ᱵᱟᱹᱱᱤᱡᱽᱡᱚ ᱞᱟᱦᱟ ᱦᱤᱡᱩᱜ ᱢᱟ᱾ ᱮᱠᱫᱚᱢ, ᱮᱠᱫᱚᱢ᱾ ᱱᱚᱣᱟ ᱠᱤᱪᱨᱤᱡ ᱫᱚᱠᱟᱱ ᱛᱟᱨᱯᱚᱨ ᱠᱤᱪᱨᱤᱡ ᱫᱚᱠᱟᱱ ᱠᱟᱱᱟ, ᱟᱹᱰᱤ ᱪᱮᱦᱨᱟ ᱪᱮᱦᱨᱟ ᱫᱚᱠᱟᱱ ᱠᱟᱱᱟ᱾ ᱟᱹᱠᱷᱨᱤᱧᱚᱜ ᱠᱟᱱ ᱜᱮᱭᱟ᱾ ᱟᱫᱚ ᱚᱱᱠᱟ ᱜᱮ ᱡᱚᱛᱚ ᱵᱤᱡᱽᱱᱮᱥ ᱥᱮᱫ ᱛᱮ ᱛᱮᱦᱮᱧ ᱡᱮᱢᱚᱱ ᱟᱵᱚ ᱥᱚᱨᱠᱟᱨ ᱨᱮ ᱡᱚᱛᱚ ᱪᱟᱹᱠᱨᱤ ᱵᱟᱹᱠᱨᱤ ᱠᱚ ᱰᱤᱯᱟᱨᱴᱢᱮᱱᱴ ᱠᱚ ᱦᱮᱱᱟᱜ ᱛᱟᱵᱚᱱᱟ, ᱚᱱᱠᱟ ᱜᱮ ᱟᱵᱚ ᱦᱚᱸ ᱵᱤᱡᱽᱱᱮᱥ ᱥᱮᱫ ᱛᱮ ᱦᱚᱸ ᱡᱚᱛᱚ ᱢᱟᱱᱮ ᱦᱚᱲ ᱜᱮ ᱟᱵᱚ ᱫᱚᱨᱠᱟᱨ ᱠᱟᱱᱟ, ᱫᱚᱨᱠᱟᱨ ᱠᱟᱱᱟ᱾ ᱚᱱᱟ ᱜᱮ ᱞᱟᱹᱭ ᱛᱮ᱾ ᱱᱚᱣᱟ ᱞᱮᱠᱷᱟᱱ ᱟᱵᱚ ᱥᱟᱱᱛᱟᱲᱟᱜ ᱩᱱᱱᱚᱛᱤ ᱦᱩᱭᱩᱜ ᱛᱟᱵᱚᱱᱟ᱾ ᱮᱠᱫᱚᱢ᱾ ᱟᱵᱚᱣᱟᱜ ᱚᱱᱩᱥᱴᱷᱟᱱ, ᱟᱵᱚᱣᱟᱜ ᱢᱟᱱᱮ ᱤᱭᱟᱹ ᱡᱟᱦᱟᱸ ᱦᱩᱭᱩᱜ ᱠᱟᱱᱟ, ᱩᱱᱠᱩ ᱦᱮᱡ ᱠᱟᱛᱮ ᱠᱚ ᱢᱟᱱᱮ ᱵᱮᱵᱽᱥᱟ ᱵᱟᱹᱱᱤᱡᱽᱡᱚ ᱠᱟᱛᱮ ᱴᱟᱠᱟ ᱠᱚ ᱠᱤᱨᱤᱧ ᱫᱟᱠᱚ᱾ ᱠᱤᱱᱛᱩ ᱟᱵᱚᱣᱟᱜ ᱜᱮ ᱚᱱᱩᱥᱴᱷᱟᱱ, ᱟᱵᱚᱣᱟᱜ ᱜᱮ ᱡᱟᱭᱜᱟ ᱨᱮ ᱴᱟᱠᱟ ᱵᱟᱵᱚᱱ ᱤᱱᱠᱟᱢ ᱫᱟᱲᱮᱭᱟᱜ ᱠᱟᱱᱟ᱾ ᱪᱮᱫ? ᱮᱠᱫᱚᱢ, ᱱᱚᱣᱟ ᱫᱚ ᱥᱟᱹᱨᱤ ᱠᱟᱱ ᱜᱮᱭᱟ᱾ ᱟᱵᱚᱣᱟᱜ ᱯᱚᱨᱚᱵᱽ ᱨᱮ ᱟᱵᱚ ᱜᱮ ᱴᱟᱠᱟ ᱠᱚ ᱵᱟᱵᱚᱱ ᱪᱤᱠᱟᱹᱭᱟ? ᱟᱵᱚ ᱠᱚ ᱵᱷᱟᱹᱜᱤ ᱛᱮᱜᱮ ᱛᱚ ᱩᱱᱠᱩ ᱠᱚ ᱫᱟᱣ ᱠᱚ ᱦᱟᱛᱟᱣ ᱠᱟᱱᱟ᱾ ᱠᱟᱨᱚᱱ ᱡᱟᱦᱟᱸ ᱢᱮᱞᱟ ᱠᱚᱢᱤᱴᱤ ᱠᱚ ᱥᱟᱨᱦᱟᱣ ᱮᱢᱟ ᱠᱚ ᱠᱟᱱᱟ, ᱚᱸᱰᱮ ᱫᱚ ᱩᱱᱠᱩ ᱫᱚᱠᱚ ᱪᱟᱹᱭᱟ ᱡᱮ ᱢᱮᱞᱟ ᱵᱟᱹᱭᱥᱟᱹᱣ ᱦᱤᱡᱩᱜ, ᱥᱴᱚᱞ ᱵᱟᱹᱭᱥᱟᱹᱣ ᱦᱤᱡᱩᱜ, ᱦᱤᱡᱩᱜ ᱛᱟᱵᱚᱱ ᱯᱮ, ᱞᱟᱦᱟ ᱦᱤᱡᱩᱜ ᱛᱟᱵᱚᱱ ᱯᱮ, ᱡᱟᱦᱟᱸ ᱡᱟᱦᱟᱸ ᱞᱮᱠᱟᱱᱟᱜ ᱥᱴᱚᱞ ᱯᱮ ᱵᱮᱱᱟᱣ ᱫᱟᱲᱮ, ᱟᱞᱮ ᱯᱟᱨᱴᱤᱥᱤᱯᱮᱴ ᱨᱮᱱᱟᱜ ᱯᱮ ᱥᱩᱡᱳᱜᱽ ᱯᱮ ᱧᱟᱢᱟ᱾ ᱠᱤᱱᱛᱩ ᱟᱵᱚ ᱦᱚᱲ ᱫᱚ ᱵᱟᱠᱚ ᱦᱤᱡᱩᱜ ᱠᱟᱱᱟ, ᱡᱮ ᱩᱱᱠᱩ ᱫᱚᱠᱚ ᱚᱝᱥᱚᱜᱨᱚᱦᱚᱱ ᱮᱫᱟ᱾ ᱮᱠᱫᱚᱢ ᱥᱟᱹᱨᱤ ᱠᱟᱛᱷᱟ, ᱚᱝᱥᱚᱜᱨᱚᱦᱚᱱ ᱮᱫᱟ᱾ ᱛᱟᱦᱞᱮ ᱩᱱᱠᱩ ᱠᱚ ᱚᱝᱥᱚᱜᱨᱚᱦᱚᱱ, ᱟᱵᱚ ᱚᱝᱥᱚᱜᱨᱚᱦᱚᱱ ᱠᱟᱛᱮ ᱟᱠᱚᱣᱟᱜ ᱞᱟᱵᱷ ᱫᱚ ᱟᱵᱚᱣᱟᱜ ᱦᱚᱸ ᱞᱟᱵᱷ᱾ ᱩᱱᱟᱹᱜ ᱜᱤᱫᱽᱨᱟᱹ ᱯᱤᱫᱽᱨᱟᱹ ᱟᱛᱮ ᱠᱚ ᱦᱤᱡᱩᱜ ᱠᱟᱱᱟ, ᱟᱵᱚ ᱠᱟᱛᱮ ᱠᱚ ᱦᱤᱡᱩᱜ ᱠᱟᱱᱟ, ᱡᱟᱦᱟᱸ ᱠᱚ ᱨᱮᱸᱜᱮᱡ ᱛᱮᱛᱟᱝ ᱜᱤᱫᱽᱨᱟᱹ ᱠᱚ, ᱨᱮᱸᱜᱮᱡ ᱛᱮᱛᱟᱝ ᱠᱚ ᱡᱩᱫᱤ ᱚᱱᱟ ᱥᱛᱚᱨ ᱵᱟᱝ ᱠᱚ ᱧᱟᱢᱟ, ᱛᱟᱦᱚᱞᱮ ᱪᱮᱫ ᱠᱚ ᱡᱚᱢᱟ? ᱟᱨ ᱚᱸᱰᱮ ᱫᱚ ᱡᱚᱢ ᱞᱟᱹᱜᱤᱫ ᱛᱮ ᱠᱚ ᱦᱤᱡᱩᱜ ᱠᱟᱱᱟ, ᱠᱟᱹᱴᱤᱡ ᱠᱷᱚᱨᱪᱟ ᱞᱟᱹᱜᱤᱫ ᱛᱮ ᱠᱚ ᱦᱤᱡᱩᱜ ᱠᱟᱱᱟ᱾ ᱟᱨ ᱚᱸᱰᱮ ᱫᱚ ᱜᱟᱹᱲᱤ ᱠᱚ ᱯᱟᱴᱟ ᱠᱟᱱᱟ, ᱠᱚ ᱜᱤᱫᱽᱨᱟᱹ ᱠᱚ ᱟᱨ ᱪᱟᱹᱦᱤᱫᱟ᱾ ᱵᱮᱥ, ᱚᱸᱰᱮ ᱫᱚ ᱢᱤᱫ ᱠᱟᱛᱷᱟ ᱠᱟᱱᱟ, ᱟᱫᱚ ᱜᱤᱫᱽᱨᱟᱹ ᱠᱷᱚᱱᱟᱜ, ᱠᱟᱹᱴᱤᱡ ᱜᱤᱫᱽᱨᱟᱹ ᱠᱷᱚᱱᱟᱜ ᱮᱠᱫᱚᱢ ᱦᱟᱲᱟᱢ ᱠᱷᱚᱱᱟᱜ ᱫᱷᱟᱹᱵᱤᱡ ᱡᱟᱦᱟᱸᱭ ᱡᱟᱦᱟᱸ ᱞᱮᱠᱟᱱᱟᱜ ᱠᱩᱥᱤᱭᱟᱜ ᱠᱟᱱᱟ, ᱦᱟᱛᱟᱣ ᱫᱟ, ᱡᱟᱦᱟᱸᱭ ᱡᱟᱦᱟᱸ ᱞᱮᱠᱟᱱᱟᱜ ᱨᱚᱲ ᱫᱟ, ᱨᱟᱹᱥᱠᱟᱹᱭ ᱫᱟ, ᱡᱚᱛᱚ ᱛᱮ ᱧᱟᱯᱟᱢ ᱠᱟᱱᱟ, ᱡᱚᱛᱚ ᱦᱚᱲᱟᱜ ᱠᱩᱥᱤ ᱞᱟᱹᱜᱤᱫ ᱜᱮ ᱱᱚᱣᱟ ᱫᱚ ᱯᱚᱨᱚᱵᱽ ᱠᱟᱱᱟ᱾ ᱟᱪᱪᱷᱟ ᱜᱚᱢᱠᱮ, ᱟᱨ ᱢᱤᱫᱴᱟᱝ ᱠᱩᱠᱞᱤ ᱛᱟᱦᱮᱱ ᱠᱟᱱᱟ ᱡᱮ ᱥᱠᱤᱞ ᱰᱮᱵᱷᱞᱚᱯᱢᱮᱱᱴ, ᱡᱟᱦᱟᱸ ᱠᱚ ᱞᱟᱹᱭ ᱫᱟ, ᱢᱟᱱᱮ, ᱱᱚᱜᱼᱚᱭ ᱵᱤᱱ ᱞᱟᱹᱭ ᱠᱮᱫᱟ ᱡᱮ ᱞᱟᱹᱰᱩ ᱛᱳᱭᱨᱤ, ᱵᱤᱵᱷᱤᱱᱱᱚ ᱚᱱᱮ ᱯᱷᱩᱪᱠᱟ ᱛᱳᱭᱨᱤ, ᱛᱟᱨᱯᱚᱨᱮ ᱫᱚ ᱛᱳᱭᱨᱤ, ᱱᱚᱣᱟ ᱥᱠᱤᱞ ᱟᱵᱚ ᱥᱟᱱᱛᱟᱲᱟᱜ ᱢᱟᱱᱮ ᱠᱟᱹᱴᱤᱡ ᱠᱚᱢ ᱜᱮᱛᱟ ᱠᱚ, ᱢᱟᱱᱮ ᱢᱮᱱᱟᱜ ᱛᱟᱠᱚ ᱨᱮᱦᱚᱸ, ᱢᱟᱱᱮ ᱱᱚᱣᱟ ᱥᱮᱫ ᱠᱟᱹᱴᱤᱡ ᱠᱚ ᱚᱪᱚᱜ ᱟᱠᱟᱱᱟ᱾ ᱡᱟᱛᱮ ᱠᱚ ᱞᱟᱦᱟᱜ ᱢᱟ, ᱱᱚᱣᱟ ᱡᱚᱱᱱᱮ ᱥᱚᱨᱠᱟᱨ ᱠᱚ ᱟᱵᱚᱣᱟᱜ ᱥᱟᱱᱛᱟᱲ ᱢᱟᱱᱮ ᱥᱚᱢᱟᱡᱽ ᱠᱷᱚᱱ ᱥᱚᱝᱜᱚᱴᱷᱚᱱ ᱠᱚ ᱠᱤᱪᱷᱩ ᱦᱟᱛᱟᱣ ᱞᱮᱠᱷᱟᱱ ᱜᱟᱱᱚᱜᱼᱟ ᱠᱤ? ᱪᱮᱫ ᱵᱤᱱ ᱞᱟᱹᱭᱟ? ᱮᱠᱫᱚᱢ, ᱱᱚᱣᱟ ᱡᱟᱦᱟᱸ ᱥᱠᱤᱞ ᱨᱮᱱᱟᱜ ᱠᱟᱛᱷᱟᱢ ᱞᱟᱹᱭᱫᱟ, ᱟᱫᱚ ᱱᱚᱣᱟ ᱨᱮᱱᱟᱜ ᱯᱚᱨᱚᱵᱽ ᱠᱚᱨᱮ ᱟᱨᱚ ᱠᱚ ᱞᱟᱦᱟ ᱦᱩᱭᱩᱜ ᱠᱟᱱ ᱜᱮᱭᱟ᱾ ᱱᱚᱝᱠᱟᱱᱟᱜ ᱠᱚ ᱪᱮᱥᱴᱟ ᱠᱚ᱾ ᱠᱤᱱᱛᱩ ᱟᱹᱰᱤ ᱠᱚᱢ ᱜᱮᱭᱟ ᱵᱚᱱ᱾ ᱮᱱᱛᱮ ᱨᱮᱦᱚᱸ ᱟᱵᱚ ᱡᱚᱛᱚ ᱥᱟᱫᱷᱟᱨᱚᱱ ᱠᱟᱹᱢᱤ, ᱥᱟᱫᱷᱟᱨᱚᱱ ᱠᱟᱹᱢᱤ ᱠᱚᱫᱚ ᱟᱹᱰᱤ ᱜᱮ ᱠᱚᱢ ᱜᱮᱭᱟ᱾ ᱮᱠᱷᱚᱱ ᱚᱱᱟᱛᱮ ᱟᱵᱚᱨᱮᱱ ᱜᱤᱫᱽᱨᱟᱹ ᱯᱤᱫᱽᱨᱟᱹ ᱠᱚᱫᱚ ᱟᱨ ᱥᱚᱛᱛᱤᱠᱟᱨ ᱠᱟᱛᱷᱟ ᱫᱚ ᱵᱮᱵᱽᱥᱟ ᱫᱚᱠᱚ ᱞᱟᱡᱟᱜᱼᱟ᱾ ᱦᱮᱸ, ᱴᱷᱤᱠ ᱵᱤᱱ ᱞᱟᱹᱭ ᱮᱫᱟ, ᱮᱠᱫᱚᱢ ᱠᱚ ᱞᱟᱡᱟᱜᱼᱟ᱾ ᱪᱮᱫ ᱵᱮᱵᱽᱥᱟᱭᱟ? ᱦᱚᱲ ᱢᱮᱱᱟᱜ ᱠᱚᱣᱟ, ᱦᱮᱸ, ᱥᱮᱛᱟᱜ ᱠᱷᱟᱱᱤᱧ ᱪᱟᱞᱟᱜᱼᱟ, ᱟᱹᱭᱩᱵ ᱛᱮᱧ ᱦᱤᱡᱩᱜᱼᱟ, ᱵᱮᱵᱽᱥᱟ ᱜᱮ ᱪᱮᱫ? ᱢᱟᱱᱮ ᱵᱮᱵᱽᱥᱟ ᱡᱤᱱᱤᱥ ᱫᱚ ᱟᱵᱚᱨᱮᱱ, ᱢᱟᱱᱮ ᱦᱚᱯᱚᱱ ᱠᱚ ᱡᱟᱛᱮ ᱪᱤᱠᱟᱹᱭᱟ, ᱞᱟᱡᱟᱣ ᱠᱚ ᱵᱩᱡᱷᱟᱹᱣᱟ, ᱟᱹᱰᱤ ᱞᱟᱡᱟᱣ, ᱟᱹᱰᱤ ᱞᱟᱡᱟᱣ᱾ ᱚᱱᱟ ᱛᱮᱜᱮ ᱟᱵᱚ ᱵᱮᱵᱽᱥᱟ, ᱟᱵᱚᱣᱟᱜ ᱡᱟᱦᱟᱸ ᱵᱮᱵᱽᱥᱟ ᱨᱮᱱᱟᱜ ᱡᱟᱦᱟᱸ ᱴᱮᱱᱰᱮᱱᱥᱤ, ᱚᱱᱟ ᱠᱚᱫᱚ ᱟᱵᱚᱣᱟᱜ ᱫᱚ ᱵᱟᱹᱱᱩᱜ ᱠᱟᱜ ᱞᱮᱠᱟ᱾ ᱡᱩᱫᱤ ᱱᱚᱣᱟ ᱨᱮᱦᱚᱸ ᱟᱵᱚ, ᱢᱟᱱᱮ, ᱟᱵᱚ ᱡᱩᱫᱤ ᱥᱟᱱᱟᱢ ᱜᱤᱫᱽᱨᱟᱹ ᱠᱚᱦᱚᱸ ᱵᱮᱵᱽᱥᱟ ᱦᱚᱸ ᱪᱮᱫ ᱟᱠᱚ ᱦᱩᱭᱩᱜ ᱛᱟᱵᱚᱱᱟ᱾ ᱵᱮᱵᱽᱥᱟ ᱡᱩᱫᱤ ᱵᱟᱢ ᱪᱮᱫ ᱟᱠᱚ ᱠᱷᱟᱱ ᱟᱢ ᱵᱟᱢ ᱞᱟᱦᱟ ᱫᱟᱲᱮᱭᱟᱜᱼᱟ᱾ ᱵᱤᱵᱷᱤᱱᱱᱚ ᱥᱮᱫ ᱛᱮ ᱟᱵᱚᱣᱟᱜ ᱵᱮᱵᱽᱥᱟ, ᱡᱮ ᱚᱞᱚᱜ ᱯᱟᱲᱦᱟᱣ, ᱚᱞᱚᱜ ᱯᱟᱲᱦᱟᱣ ᱜᱮ ᱥᱮᱬᱟᱭ ᱦᱩᱭᱩᱜᱼᱟ᱾ ᱚᱞᱚᱜ ᱯᱟᱲᱦᱟᱣ ᱯᱚᱨ ᱪᱮᱫ ᱪᱮᱫ ᱡᱤᱱᱤᱥ ᱠᱚ ᱟᱵᱚᱣᱟᱜ ᱮᱞᱟᱠᱟ ᱨᱮ ᱵᱮᱵᱽᱥᱟ ᱞᱮᱠᱷᱟᱱ ᱟᱵᱚᱣᱟᱜ ᱦᱚᱲ ᱠᱚ ᱦᱩᱭᱩᱜᱼᱟ, ᱢᱟᱱᱮ ᱟᱵᱚᱣᱟᱜ ᱵᱮᱵᱽᱥᱟ ᱪᱟᱞᱟᱜᱼᱟ, ᱚᱱᱟ ᱠᱚ ᱵᱮᱥᱤᱨ ᱵᱷᱟᱜᱽ ᱠᱚ ᱧᱮᱞ ᱫᱟᱹᱧ, ᱵᱮᱵᱽᱥᱟ ᱥᱮᱫ ᱛᱮᱫᱚ ᱵᱟᱠᱚ ᱪᱟᱞᱟᱜ ᱜᱮᱭᱟ᱾ ᱵᱮᱥᱤᱨ ᱵᱷᱟᱜᱽ ᱚᱞᱚᱜ ᱯᱟᱲᱦᱟᱜ ᱠᱚᱲᱟ ᱠᱚ ᱚᱠᱟᱨᱮ ᱦᱟᱴ ᱯᱟᱛᱟ ᱡᱟᱜᱽᱨᱚᱱ ᱴᱟᱺᱰᱤ ᱨᱮ ᱮᱱᱮᱡ ᱮᱱᱮᱡ ᱠᱟᱛᱮ ᱠᱚ ᱦᱤᱡᱩᱜᱼᱟ ᱟᱨ ᱨᱟᱹᱥᱠᱟᱹ ᱠᱟᱛᱮ ᱠᱚ ᱦᱤᱡᱩᱜᱼᱟ᱾ ᱚᱱᱠᱟ ᱨᱮᱠᱚ ᱵᱚᱞ ᱠᱷᱮᱞ ᱟᱠᱟᱫ ᱤᱱᱠᱟᱹ ᱠᱟᱛᱮ ᱠᱚ ᱵᱮᱥᱤ ᱠᱚ ᱤᱭᱟᱹᱭᱟ᱾ ᱤᱱᱟᱹ ᱠᱷᱟᱹᱛᱤᱨ ᱛᱮ ᱟᱭᱳ ᱦᱚᱲ, ᱢᱟᱱᱮ, ᱡᱟᱦᱟᱸ ᱵᱟᱫᱽᱫᱷᱚ ᱦᱚᱭᱮ ᱟᱭᱳ ᱦᱚᱲ ᱜᱮ ᱵᱮᱵᱽᱥᱟ ᱛᱮᱠᱚ ᱞᱟᱦᱟᱜ ᱠᱟᱱᱟ᱾ ᱟᱵᱚᱨᱮᱱ ᱪᱮᱫᱠᱟ ᱵᱮᱵᱽᱥᱟ ᱥᱮᱫ ᱛᱮᱠᱚ ᱦᱟᱨᱟᱜ ᱠᱟᱱᱟ, ᱪᱤᱠᱟᱹ ᱟᱵᱚ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱵᱟᱠᱚ, ᱢᱟᱱᱮ, ᱥᱴᱮᱱᱰᱟᱨᱰ ᱵᱮᱱᱟᱣ ᱠᱚᱣᱟ᱾ ᱪᱮᱫᱟᱜ ᱵᱮᱵᱽᱥᱟ ᱵᱟᱠᱚ ᱠᱚᱨᱟᱣᱮᱫ ᱠᱟᱱᱟ ᱟᱭᱳ ᱦᱚᱲ ᱠᱚ, ᱡᱟᱦᱟᱸ ᱠᱚ ᱫᱟᱲᱮᱭᱟᱜ ᱠᱟᱱᱟ ᱵᱮᱵᱽᱥᱟ, ᱚᱠᱚᱭ ᱫᱚ ᱯᱚᱛᱚᱵ ᱵᱮᱵᱽᱥᱟ, ᱚᱠᱚᱭ ᱫᱚ ᱢᱟᱱᱮ ᱡᱟᱦᱟᱱᱟᱜ ᱠᱚ ᱤᱫᱤ ᱠᱮᱫᱟ᱾ ᱢᱮᱱᱠᱷᱟᱱ ᱚᱱᱟ ᱵᱮᱵᱽᱥᱟ ᱥᱮᱫ ᱛᱮᱫᱚ ᱮᱠᱢᱟᱛᱨᱚ ᱟᱵᱚ ᱥᱚᱢᱟᱡᱽ ᱨᱮ ᱥᱟᱱᱛᱟᱲ ᱯᱟᱹᱣᱲᱟᱹ ᱜᱮᱠᱚ ᱵᱮᱵᱽᱥᱟ ᱠᱚ ᱠᱟᱱᱟ᱾ ᱵᱮᱥᱤ ᱫᱚ ᱪᱮᱫ ᱦᱚᱸ ᱵᱮᱵᱽᱥᱟ ᱞᱮᱠᱟ ᱫᱚ ᱪᱮᱫ ᱦᱚᱸ ᱵᱟᱠᱚ ᱠᱟᱱᱟ᱾ ᱟᱨ ᱦᱚᱸᱜᱼᱚᱱᱟ ᱠᱚ ᱪᱮᱫ ᱟᱠᱚ ᱦᱩᱭᱩᱜᱼᱟ᱾ ᱟᱵᱚ ᱦᱚᱸ ᱢᱟᱱᱮ ᱡᱟᱦᱟᱱᱟᱜ ᱡᱩᱜᱽ ᱥᱮᱫ ᱛᱮ, ᱥᱮ ᱯᱚᱨᱣᱟ ᱡᱩᱜᱽ, ᱥᱮ ᱪᱚᱯ ᱡᱩᱜᱽ, ᱥᱮ ᱡᱟᱦᱟᱱᱟᱜ ᱪᱟ ᱡᱩᱜᱽ, ᱥᱮ ᱡᱤᱞ ᱠᱚ ᱦᱚᱸᱜᱼᱚᱱᱟ ᱠᱚᱦᱚᱸ ᱠᱤᱱᱛᱩ ᱟᱹᱥᱩᱞᱚᱜ ᱜᱮᱭᱟ᱾ ᱚᱱᱠᱟᱱᱟᱜ ᱵᱮᱵᱽᱥᱟ ᱵᱷᱟᱜᱮ ᱛᱮ ᱵᱮᱵᱽᱥᱟ ᱫᱟᱲᱮᱭᱟᱜᱼᱟ᱾ ᱛᱮᱦᱮᱧ ᱡᱮᱢᱚᱱ ᱰᱟᱠᱛᱟᱨᱤ ᱠᱟᱱᱟ, ᱡᱮ ᱠᱚ ᱨᱟᱱ, ᱢᱤᱫ ᱦᱳᱢᱤᱭᱳᱯᱮᱛᱷᱤ ᱰᱟᱠᱛᱟᱨᱤ ᱠᱟᱱᱟ, ᱟᱵᱚ ᱫᱚ ᱵᱟᱲᱟᱭ ᱜᱮᱭᱟ ᱛᱚ, ᱥᱚᱨᱚᱱ ᱡᱤ ᱦᱳᱢᱤᱭᱳᱯᱮᱛᱷᱤ ᱰᱟᱠᱛᱟᱨᱤ ᱠᱟᱱᱟ᱾ ᱛᱚ ᱱᱚᱰᱮ ᱵᱮᱵᱽᱥᱟ ᱠᱟᱱ ᱜᱮᱭᱟ, ᱱᱚᱣᱟ ᱫᱚ ᱡᱮᱢᱚᱱ ᱦᱚᱥᱯᱤᱴᱟᱞ ᱨᱮ ᱪᱟᱹᱠᱨᱤ ᱠᱟᱱ ᱛᱟᱵᱚᱱᱟ, ᱚᱱᱠᱟ ᱜᱮ ᱥᱟᱭᱠᱮᱞ ᱨᱮ ᱵᱮᱵᱽᱥᱟ ᱠᱟᱱᱟ᱾ ᱚᱱᱟ ᱨᱮ ᱡᱚᱛᱚ ᱫᱤᱠᱩ ᱯᱩᱥᱤ ᱡᱚᱛᱚ ᱠᱚ ᱦᱤᱡᱩᱜ ᱠᱟᱱᱟ, ᱦᱚᱲ ᱜᱮ ᱵᱟᱠᱚ ᱧᱟᱢᱚᱜ ᱠᱟᱱᱟ᱾ ᱡᱚᱛᱚ ᱠᱚ ᱵᱟᱠᱚ ᱧᱟᱢᱚᱜ ᱠᱟᱱᱟ᱾ ᱡᱚᱛᱚ ᱦᱚᱲ ᱠᱚ ᱵᱮᱵᱽᱥᱟ, ᱵᱮᱵᱽᱥᱟ ᱫᱚ ᱟᱹᱰᱤ ᱱᱟᱯᱟᱭ ᱡᱤᱱᱤᱥ ᱠᱟᱱᱟ᱾ ᱟᱢ ᱪᱟᱹᱠᱨᱤ ᱛᱟᱦᱮᱱ ᱛᱟᱢ ᱵᱟᱝ ᱛᱟᱦᱮᱱ ᱛᱟᱢ, ᱵᱮᱵᱽᱥᱟ ᱨᱮ ᱡᱩᱫᱤᱢ ᱥᱴᱮᱱᱰᱟᱨᱰ ᱫᱟᱲᱮᱭᱟᱜᱼᱟ, ᱪᱟᱹᱠᱨᱤ ᱠᱷᱚᱱ ᱦᱚᱸ ᱵᱮᱥᱤ ᱴᱟᱠᱟ ᱢᱮᱱᱟᱜᱼᱟ᱾ ᱢᱮᱱᱠᱷᱟᱱ ᱱᱤᱭᱟᱹ ᱫᱤᱥᱚᱢ ᱥᱴᱮᱱᱰᱟᱨᱰ ᱠᱷᱚᱱ ᱠᱚ ᱥᱮᱫ ᱠᱚ ᱵᱟᱠᱚ ᱞᱟᱦᱟ ᱫᱟᱲᱮᱭᱟᱜᱼᱟ᱾ ᱦᱟᱯᱮᱱ ᱫᱤᱱ ᱨᱮ ᱫᱟᱬᱟᱱ ᱠᱟᱛᱮ ᱠᱟᱛᱮ ᱜᱟᱯᱟ ᱛᱮᱠᱚ ᱵᱟ ᱟᱵᱚᱨᱮᱱ ᱛᱟᱠᱚ ᱟᱭᱳ ᱛᱟᱠᱚ ᱠᱚ ᱵᱩᱡᱷᱟᱹᱣ ᱠᱟᱱᱟ ᱡᱮ ᱚᱞᱚᱜ ᱯᱟᱲᱦᱟᱜ ᱥᱮᱬᱟ ᱠᱟᱛᱮ ᱟᱵᱚ ᱢᱤᱫᱴᱟᱝ ᱴᱨᱮᱱᱤᱝ ᱪᱮᱫ ᱟᱠᱚ ᱯᱮ, ᱵᱤᱵᱷᱤᱱᱱᱚ ᱨᱚᱠᱚᱢ ᱴᱨᱮᱱᱤᱝ ᱢᱮᱱᱟᱜ ᱟᱠᱟᱫᱟ᱾ ᱚᱱᱟ ᱥᱚᱨᱠᱟᱨᱟᱜ ᱚᱱᱟ ᱴᱨᱮᱱᱤᱝ ᱠᱚ ᱠᱳᱞᱠᱟᱛᱟ ᱠᱚ ᱵᱮᱵᱽᱥᱟ ᱞᱮᱠᱟᱱᱟᱜ ᱴᱨᱮᱱᱤᱝ ᱠᱚ ᱢᱮᱱᱟᱜᱼᱟ᱾ ᱚᱱᱟ ᱴᱨᱮᱱᱤᱝ ᱨᱮ ᱪᱮᱫ ᱥᱮᱬᱟ ᱦᱚᱪᱚ ᱠᱚ, ᱥᱮᱬᱟ ᱦᱚᱪᱚ ᱠᱚ, ᱦᱟᱡᱟᱨ ᱵᱚᱪᱷᱚᱨ ᱴᱨᱮᱱᱤᱝ ᱫᱟᱲᱮᱭᱟᱜᱼᱟ, ᱦᱟᱡᱟᱨ ᱵᱚᱪᱷᱚᱨ ᱴᱨᱮᱱᱤᱝ ᱥᱮᱪᱮᱫ ᱫᱟᱲᱮᱭᱟᱜᱼᱟ᱾ ᱚᱱᱟ ᱴᱨᱮᱱᱤᱝ ᱠᱚᱨᱟᱣ ᱠᱟᱛᱮ ᱟᱢ ᱟᱢᱟᱜ ᱯᱚᱨᱚᱵᱽ ᱴᱟᱺᱰᱤ ᱨᱮᱦᱚᱸᱢ ᱤᱫᱤ ᱫᱟᱲᱮᱭᱟᱜᱼᱟ, ᱟᱢᱟᱜ ᱡᱟᱭᱜᱟ ᱨᱮ, ᱩᱱᱠᱩᱣᱟᱜ ᱡᱟᱭᱜᱟ ᱨᱮ ᱤᱫᱤ ᱫᱟᱲᱮᱭᱟᱜᱼᱟ, ᱡᱟᱦᱟᱸ ᱨᱮᱜᱮ ᱵᱟᱝ ᱵᱮᱵᱽᱥᱟ᱾ ᱤᱧ ᱢᱤᱫᱴᱟᱝ ᱟᱵᱚᱨᱮᱱ ᱦᱚᱲ ᱜᱤᱫᱽᱨᱟᱹᱧ ᱧᱮᱞ ᱠᱟᱫᱮᱭᱟ ᱡᱮ ᱪᱮᱫ ᱨᱮ ᱛᱷᱚᱲᱟ ᱵᱟᱡᱟᱨ ᱨᱮ ᱦᱩᱭ ᱠᱟᱱᱟ᱾ ᱟᱵᱚ ᱥᱟᱱᱛᱟᱲ ᱯᱚᱨᱚᱵᱽ ᱨᱮ ᱦᱤᱡᱩᱜᱼᱟ, ᱵᱟᱯᱞᱟ ᱨᱮᱦᱚᱸ ᱪᱟᱞᱟᱜᱼᱟ, ᱟᱨ ᱤᱱᱟᱹ ᱜᱮ ᱠᱟᱹᱢᱤᱭᱟ, ᱡᱮ ᱤᱧ ᱫᱚ ᱚᱱᱟ ᱜᱮ ᱠᱟᱹᱢᱤᱭᱟ᱾ ᱩᱱᱤ ᱵᱤᱡᱽᱱᱮᱥ ᱮ ᱴᱷᱟᱹᱣᱠᱟᱹ ᱠᱮᱫᱟ, ᱪᱮᱫ ᱞᱮᱠᱟ? ᱯᱩᱞᱤᱥ ᱥᱟᱶᱛᱮ ᱥᱟᱶᱛᱟ ᱨᱮ ᱟᱹᱠᱤᱱᱟᱜ ᱨᱳᱯ ᱢᱮᱱᱟᱜᱼᱟ, ᱟᱞᱮ ᱞᱟᱡᱟᱜ ᱠᱟᱱᱟ, ᱢᱮᱱ ᱵᱟᱝ ᱞᱟᱡᱟᱜ ᱠᱟᱱᱟ, ᱚᱱᱟ ᱞᱟᱡᱟᱣ ᱟᱵᱚ ᱵᱟᱝ ᱥᱟᱦᱟ ᱦᱩᱭᱩᱜ ᱛᱟᱵᱚᱱᱟ᱾ ᱵᱤᱡᱽᱱᱮᱥ ᱟᱵᱚ ᱪᱮᱫ ᱦᱩᱭᱩᱜ ᱛᱟᱵᱚᱱᱟ? ᱟᱫᱚ ᱚᱱᱟ ᱛᱮᱜᱮ ᱛᱚ ᱟᱵᱚ ᱵᱤᱡᱽᱱᱮᱥ ᱫᱚ ᱥᱟᱯᱟᱢ ᱫᱚᱨᱠᱟᱨ ᱛᱚ, ᱥᱟᱯᱷᱟ ᱜᱮ ᱵᱟᱝ ᱛᱟᱵᱚᱱᱟ᱾ ᱢᱟᱱᱮ ᱚᱲᱟᱜ ᱦᱚᱲ ᱠᱟᱹᱴᱤᱡ ᱥᱚᱪᱮᱛᱚᱱ ᱦᱩᱭᱩᱜ ᱛᱟᱠᱚᱣᱟ, ᱠᱟᱹᱴᱤᱡ ᱠᱷᱚᱱ ᱟᱨᱠᱤ ᱢᱟᱭᱤᱱᱰ ᱥᱮ ᱨᱟᱠᱷᱚ ᱛᱟᱠᱚ ᱡᱮ ᱚᱲᱟᱜ ᱦᱚᱲ ᱟᱜᱮ ᱚᱠᱚᱭ ᱵᱷᱩᱢᱤᱠᱟ ᱦᱟᱛᱟᱣ ᱦᱩᱭᱩᱜ ᱛᱟᱠᱚᱣᱟ᱾ ᱚᱲᱟᱜ ᱦᱚᱲ ᱜᱮ ᱜᱟᱨᱡᱮᱱ ᱜᱮ ᱴᱷᱤᱠ ᱦᱩᱭᱩᱜ ᱛᱟᱵᱚᱱᱟ᱾ ᱠᱟᱹᱴᱤᱡ ᱠᱟᱹᱴᱤᱡ ᱜᱤᱫᱽᱨᱟᱹ ᱚᱠᱟ ᱥᱮᱫ ᱠᱩᱞ ᱞᱮᱠᱷᱟᱱ ᱟᱭᱟᱜ ᱡᱤᱭᱚᱱ ᱰᱟᱦᱟᱨ ᱱᱟᱯᱟᱭᱚᱜ ᱛᱟᱭᱟ᱾ ᱩᱱᱤ ᱜᱤᱫᱽᱨᱟᱹ ᱟᱢᱮᱢ ᱵᱩᱡᱽ ᱫᱟᱲᱮᱭᱟᱭᱟ᱾ ᱠᱟᱹᱴᱤᱡ ᱠᱷᱚᱱ ᱜᱮ ᱟᱢᱮᱢ ᱵᱩᱡᱽ ᱫᱟᱲᱮᱭᱟᱭᱟ, ᱱᱩᱭ ᱜᱤᱫᱽᱨᱟᱹ ᱚᱠᱟ ᱥᱮᱫ, ᱚᱠᱟ ᱞᱮᱠᱟᱭ ᱯᱟᱲᱦᱟᱜ ᱠᱟᱱᱟ, ᱚᱠᱟ ᱥᱮᱫ ᱮ ᱠᱟᱹᱢᱤ ᱵᱟᱲᱟᱭᱟ, ᱚᱠᱟ ᱥᱮᱫ ᱫᱚ ᱵᱟᱭ ᱠᱟᱹᱢᱤᱭᱟ, ᱚᱱᱟ ᱠᱚ ᱚᱠᱚᱭ ᱡᱮᱢᱚᱱ ᱤᱧ ᱫᱚ ᱢᱟᱥᱴᱟᱨ ᱤᱧ ᱵᱟᱹᱧ ᱵᱟᱲᱟᱭᱟ, ᱤᱧ ᱫᱚ ᱵᱟᱭ ᱵᱟᱲᱟᱭ ᱠᱮᱫᱟ ᱡᱮ ᱩᱱᱤᱭᱟᱜ ᱡᱟᱦᱟᱸ ᱢᱟᱨᱠᱥ ᱠᱚ ᱵᱟᱝ ᱦᱤᱡᱩᱜ ᱠᱟᱱᱟ᱾ ᱛᱚᱵᱮ ᱩᱱᱤ ᱫᱚ ᱡᱟᱦᱟᱸᱭ ᱴᱷᱟᱹᱣᱠᱟᱹ ᱞᱟᱹᱜᱤᱫᱚᱜ ᱠᱟᱱᱟ, ᱚᱱᱛᱮ ᱜᱮ ᱪᱟᱞᱟᱣ ᱦᱩᱭᱩᱜᱼᱟ᱾ ᱚᱱᱛᱮ ᱜᱮ ᱪᱟᱞᱟᱣ ᱠᱟᱛᱮ ᱢᱤᱫᱴᱟᱝ ᱥᱚᱨᱚᱵᱚᱨᱚ ᱦᱩᱭ ᱠᱟᱛᱮ ᱥᱮᱬᱟ ᱟᱠᱟᱫ ᱛᱟᱵᱚᱱᱟ᱾ ᱦᱮᱸ, ᱡᱟᱦᱟᱸ ᱞᱮᱠᱟ ᱫᱚ ᱵᱟᱵᱟ ᱫᱚᱢᱮ ᱮᱜᱮᱨ ᱜᱮᱭᱟ᱾ ᱟᱨ ᱢᱟᱱᱮ ᱟᱛᱳ ᱦᱚᱲ ᱠᱚ ᱞᱟᱹᱭ, ᱵᱟᱵᱟ ᱠᱚ ᱞᱟᱹᱭ ᱥᱤᱨᱤᱡ ᱜᱮᱭᱟ᱾ ᱞᱟᱹᱭ ᱟᱠᱚ, ᱚᱸᱰᱮ ᱜᱤᱫᱽᱨᱟᱹ ᱡᱚᱢ ᱠᱚ ᱵᱟᱠᱚ ᱡᱚᱢᱟ᱾ ᱪᱮᱫ ᱞᱟᱹᱜᱤᱫ ᱚᱱᱟ ᱠᱚ ᱵᱟᱝ ᱦᱟᱛᱟᱣ ᱞᱮᱠᱷᱟᱱ ᱞᱟᱵᱷ ᱛᱟᱦᱮᱸ ᱠᱟᱱ ᱛᱟᱢᱟ᱾ ᱠᱤᱱᱛᱩ ᱟᱢᱟᱜ ᱚᱱᱠᱟ ᱠᱚ ᱞᱟᱹᱭ ᱥᱤᱨᱤᱡ ᱜᱮᱭᱟ ᱟᱵᱚᱨᱮᱱ ᱦᱚᱲ ᱠᱚᱜᱮ᱾ ᱠᱤᱱᱛᱩ ᱞᱟᱹᱭ ᱫᱟ ᱵᱟᱝ, ᱜᱤᱫᱽᱨᱟᱹᱣᱟᱜ ᱤᱪᱪᱷᱟᱹ ᱡᱟᱜᱟᱣ ᱠᱟᱱ ᱛᱟᱭᱟ, ᱯᱟᱲᱦᱟᱜ ᱥᱟᱱᱟᱭᱮ ᱠᱟᱱᱟ, ᱩᱱᱤ ᱠᱟᱹᱴᱤᱡ ᱠᱚ ᱪᱟᱞᱟᱣ ᱦᱚᱪᱚ, ᱯᱟᱲᱦᱟᱣ ᱦᱚᱪᱚ, ᱠᱟᱹᱢᱤ ᱦᱟᱛᱟᱣ ᱦᱚᱪᱚ, ᱛᱟᱨᱯᱚᱨ ᱤᱧ ᱡᱟ ᱠᱚᱥᱴᱚ ᱠᱟᱛᱮ ᱯᱩᱨᱟᱹ ᱤᱧ ᱫᱚ ᱦᱩᱰᱤᱧ ᱢᱟᱪᱷᱟ ᱞᱟᱹᱜᱤᱫ ᱛᱮ ᱤᱧ ᱯᱟᱥ ᱞᱮᱫ ᱛᱮᱜᱮ ᱫᱚ ᱤᱧ ᱪᱮᱫ ᱥᱚᱨᱠᱟᱨᱤ ᱪᱮᱫ ᱫᱟᱲᱮᱭᱟᱜᱼᱟ᱾ ᱠᱤᱱᱛᱩ ᱚᱱᱠᱟ ᱜᱮ ᱡᱚᱛᱚ ᱠᱚ ᱵᱷᱩᱞ ᱫᱟᱲᱮᱭᱟᱜᱼᱟ᱾ ᱢᱟᱱᱮ ᱟᱵᱚ ᱪᱮᱥᱴᱟ ᱦᱟᱛᱟᱣ ᱠᱚ ᱵᱷᱤᱛᱨᱤ ᱨᱮ ᱪᱤᱠᱟᱹ ᱫᱟᱲᱮᱭᱟᱜᱼᱟ᱾ ᱟᱨ ᱚᱱᱠᱟ ᱞᱟᱹᱭ ᱤᱧᱟᱹᱜ ᱠᱟᱛᱷᱟ ᱡᱚᱛᱚ ᱥᱚᱨᱠᱟᱨ ᱫᱚ ᱥᱟᱱᱛᱤ ᱛᱟᱦᱮᱸ ᱠᱟᱱᱟ, ᱟᱨ ᱠᱚ ᱵᱟᱝ ᱛᱤᱱᱟᱹᱜ ᱠᱚ ᱵᱟᱲᱟᱭᱟ᱾ ᱥᱤᱠᱷᱱᱟᱹᱛ ᱫᱚ ᱡᱚᱛᱚ ᱵᱩᱡᱽ ᱫᱟᱲᱮᱭᱟᱜᱼᱟ, ᱡᱚᱛᱚ ᱠᱚ ᱵᱩᱡᱽ ᱫᱟᱲᱮᱭᱟᱜᱼᱟ᱾ ᱟᱨ ᱟᱥᱟ ᱦᱟᱛᱟᱣ ᱞᱮᱠᱷᱟᱱ ᱜᱮ ᱟᱡ ᱫᱚ ᱥᱩᱵᱤᱫᱷᱟ ᱛᱟᱦᱮᱸ ᱠᱟᱱᱟ᱾ ᱡᱚᱛᱚ ᱨᱚᱠᱚᱢ ᱠᱚ ᱟᱥᱛᱮ ᱟᱥᱛᱮ ᱵᱟᱨ ᱵᱟᱨ ᱜᱮ ᱠᱚ ᱩᱭᱦᱟᱹᱨ ᱵᱷᱟᱵᱽᱱᱟ ᱟᱹᱜᱩᱭᱟ᱾ ᱦᱮᱸ ᱥᱮ? ᱚᱱᱠᱟᱜᱮ ᱟᱵᱚᱨᱮᱱ ᱦᱚᱸ, ᱟᱵᱚ ᱥᱚᱢᱟᱡᱽ ᱨᱮᱱ ᱦᱚᱸ ᱡᱚᱛᱚ ᱠᱚ ᱜᱤᱫᱽᱨᱟᱹ ᱢᱮᱱᱟᱜ ᱟᱠᱟᱫ ᱠᱚᱣᱟ, ᱡᱚᱛᱚ ᱠᱚᱜᱮ ᱟᱵᱚᱨᱮᱱ ᱟᱭᱳ ᱵᱟᱵᱟ ᱥᱚᱪᱮᱛᱚᱱ ᱦᱩᱭᱩᱜ ᱠᱟᱱᱟ᱾ ᱟᱹᱰᱤ ᱢᱟᱱᱮ ᱜᱩᱨᱩᱛᱛᱚᱯᱩᱨᱱᱚ ᱠᱟᱛᱷᱟ ᱠᱚᱵᱤᱱ ᱞᱟᱹᱭ ᱠᱮᱭᱟ, ᱟᱹᱰᱤ ᱢᱟᱱᱮ ᱫᱷᱚᱱᱭᱚᱵᱟᱫ᱾ ᱟᱫᱚ ᱢᱩᱪᱟᱹᱫ ᱨᱮ ᱢᱤᱫᱴᱟᱝ ᱜᱮ ᱞᱟᱹᱭᱟ, ᱟᱨ ᱢᱩᱪᱟᱹᱫ ᱨᱮ ᱦᱮᱸ, ᱛᱮᱦᱮᱧ ᱟᱹᱰᱤ ᱨᱟᱹᱥᱠᱟᱹ ᱵᱩᱡᱷᱟᱹᱣ ᱮᱫᱟ, ᱠᱟᱛᱷᱟ ᱨᱚᱯᱚᱲ ᱵᱟᱝ ᱛᱟᱦᱮᱸ ᱠᱟᱱᱟ, ᱟᱵᱚ ᱯᱚᱱᱚᱛ ᱯᱟᱨᱜᱟᱱᱟ ᱱᱚᱰᱮ ᱦᱤᱡᱩᱜᱼᱟ, ᱟᱨ ᱪᱮᱫ ᱠᱚ ᱯᱟᱨᱜᱟᱱᱟ ᱱᱚᱰᱮ ᱠᱚ ᱦᱤᱡᱩᱜᱼᱟ, ᱚᱱᱠᱟ ᱚᱠᱚᱭ ᱦᱚᱸ ᱠᱤᱱᱛᱩ ᱛᱮᱦᱮᱧ ᱫᱚ ᱟᱞᱮ ᱫᱚ ᱱᱮᱛᱟ ᱫᱚ ᱵᱟᱝ ᱛᱟᱦᱮᱸ ᱠᱟᱱᱟ᱾ ᱚᱠᱚᱭ ᱦᱚᱸ ᱵᱟᱞᱮ, ᱡᱮᱢᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱲ ᱠᱚ ᱡᱟᱦᱟᱸ ᱚᱵᱚᱥᱛᱷᱟ ᱦᱩᱭ ᱞᱮᱱᱠᱷᱟᱱ ᱡᱚᱛᱚ ᱡᱮᱞᱟ ᱯᱟᱨᱜᱟᱱᱟ ᱠᱚᱞᱮ ᱱᱮᱣᱛᱟ ᱠᱚᱣᱟ, ᱫᱤᱥᱚᱢ ᱯᱟᱨᱜᱟᱱᱟ ᱠᱚᱞᱮ ᱱᱮᱣᱛᱟ, ᱠᱤᱱᱛᱩ ᱡᱚᱛᱚ ᱚᱠᱚᱭᱟᱜ ᱱᱮᱣᱛᱟ ᱫᱚ ᱵᱟᱝ ᱦᱩᱭ ᱠᱟᱱᱟ᱾ ᱡᱮᱦᱮᱛᱩ ᱥᱟᱶᱛᱟ ᱜᱮ ᱱᱚᱣᱟ ᱯᱚᱨᱚᱵᱽ ᱴᱟᱺᱰᱤ ᱨᱮ ᱦᱚᱦᱚ ᱟᱹᱜᱩ ᱠᱟᱜ ᱵᱚᱱᱟ, ᱡᱮᱦᱮᱛᱩ ᱥᱟᱶᱛᱟ ᱜᱮ ᱞᱟᱹᱭ ᱠᱟᱱᱟ ᱡᱮ ᱟᱵᱚᱣᱟᱜ ᱯᱚᱨᱚᱵᱽ ᱨᱮ ᱢᱟᱹᱡᱷᱤ ᱦᱚᱸᱠᱚ ᱦᱤᱡᱩᱜᱼᱟ, ᱢᱟᱹᱡᱷᱤ ᱦᱚᱸᱠᱚ ᱨᱩᱭᱟ, ᱢᱟᱹᱡᱷᱤ ᱦᱚᱸᱠᱚ ᱮᱱᱮᱡᱟ, ᱢᱟᱹᱡᱷᱤ ᱦᱚᱯᱚᱱ ᱦᱚᱸᱠᱚ ᱮᱱᱮᱡᱟ, ᱡᱚᱛᱚ ᱜᱮ ᱨᱟᱹᱥᱠᱟᱹ ᱥᱟᱶᱛᱮ ᱫᱮ ᱫᱮᱞᱟ ᱥᱟᱱᱟᱢ ᱠᱚ ᱦᱮᱡ ᱠᱟᱛᱮ ᱱᱚᱣᱟ ᱯᱚᱨᱚᱵᱽ ᱢᱟᱱᱟᱣ ᱢᱟ᱾ ᱚᱱᱟ ᱥᱟᱶᱛᱮ ᱥᱟᱠᱟᱢ ᱡᱟᱜᱽᱨᱚᱱ ᱨᱮ ᱡᱟᱦᱟᱸᱭ ᱠᱚ ᱠᱩᱢᱩᱴ ᱠᱚ ᱢᱮᱱᱟᱜ ᱠᱟᱜ ᱠᱚᱣᱟ, ᱱᱚᱣᱟ ᱠᱚ ᱥᱟᱯᱲᱟᱣ ᱟᱹᱜᱩᱭᱮᱫᱟ᱾ ᱟᱹᱰᱤ ᱟᱹᱰᱤ ᱥᱟᱨᱦᱟᱣ ᱫᱤᱥᱚᱢ ᱜᱚᱰᱮᱛ ᱵᱟᱵᱟ ᱦᱩᱭ ᱠᱟᱛᱮ, ᱚᱱᱟ ᱥᱟᱶᱛᱮ ᱟᱹᱵᱤᱱ ᱯᱚᱱᱚᱛ ᱯᱟᱨᱜᱟᱱᱟ ᱵᱟᱵᱟ, ᱵᱤᱱᱟᱹ ᱱᱮᱦᱚᱨ ᱠᱟᱛᱮ ᱱᱚᱰᱮ ᱞᱤᱧ ᱧᱟᱯᱟᱢ ᱟᱠᱟᱱᱟ ᱚᱠᱚᱭ ᱠᱚ, ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ ᱜᱮ ᱯᱚᱱᱚᱛ ᱯᱟᱨᱜᱟᱱᱟ ᱵᱟᱵᱟ᱾ ᱟᱨ ᱢᱟ ᱛᱟᱦᱞᱮ ᱚᱱᱟ ᱥᱟᱶᱛᱮ ᱟᱨᱦᱚᱸ ᱵᱚᱞᱟᱜᱚᱲ ᱢᱩᱞᱩᱠ ᱯᱟᱨᱜᱟᱱᱟ ᱵᱟᱵᱟ ᱦᱩᱭᱩᱜ ᱠᱟᱱ ᱛᱟᱞᱮᱭᱟ᱾ ᱟᱹᱰᱤ ᱟᱹᱰᱤ ᱫᱟᱢᱟᱱ ᱢᱩᱞᱩᱠ ᱯᱟᱨᱜᱟᱱᱟ ᱠᱟᱱᱟ ᱵᱟᱵᱟ, ᱟᱹᱰᱤ ᱪᱮᱦᱨᱟ ᱢᱩᱞᱩᱠ ᱯᱟᱨᱜᱟᱱᱟ ᱵᱚᱞᱟᱜᱚᱲ ᱨᱤᱱᱤᱡ ᱜᱮ᱾ ᱛᱟᱨᱯᱚᱨᱮ ᱡᱟᱦᱟᱸᱭ ᱠᱚ ᱟᱹᱵᱤᱱᱟᱜ ᱪᱮᱱᱮᱞ ᱨᱮ ᱡᱟᱦᱟᱸᱭ ᱯᱟᱨᱜᱟᱱᱟ ᱟᱲᱟᱝ ᱪᱮᱱᱮᱞ ᱮ ᱥᱟᱵ ᱟᱠᱟᱫᱟ, ᱟᱨ ᱢᱤᱫ ᱦᱚᱲ ᱫᱚ ᱪᱮᱫ ᱪᱮᱱᱮᱞ ᱛᱟᱢ ᱦᱤᱲᱤᱧ ᱠᱮᱫ ᱛᱟᱢᱟ? ᱚᱱᱟ ᱪᱮᱱᱮᱞ ᱫᱤᱥᱚᱢ ᱮᱵᱷᱮᱱ ᱱᱤᱭᱩᱡᱽ, ᱫᱤᱥᱚᱢ ᱮᱵᱷᱮᱱ ᱱᱤᱭᱩᱡᱽ᱾ ᱟᱹᱰᱤ ᱟᱹᱰᱤ ᱥᱟᱨᱦᱟᱣ᱾ ᱛᱮᱦᱮᱧ ᱦᱟᱹᱵᱤᱡ ᱢᱟᱱᱮ ᱢᱤᱰᱤᱭᱟ ᱠᱚᱦᱚᱸ ᱠᱚ ᱡᱚᱛᱚ ᱯᱚᱨᱚᱵᱽ ᱨᱮᱠᱚ ᱫᱟᱹᱲ ᱠᱷᱟᱸᱡᱚ ᱟᱠᱟᱱᱟ᱾ ᱟᱹᱰᱤ ᱪᱮᱦᱨᱟ ᱵᱩᱡᱷᱟᱹᱜ ᱠᱟᱱᱟ᱾ ᱢᱤᱰᱤᱭᱟ ᱠᱚ ᱦᱮᱡ ᱟᱠᱟᱱᱟ, ᱱᱚᱰᱮᱱᱟᱜ ᱵᱤᱵᱷᱤᱱᱱᱚ ᱦᱚᱲᱟᱜ ᱵᱤᱵᱷᱤᱱᱱᱚ ᱚᱵᱷᱤᱡᱳᱜᱽ ᱠᱚᱠᱚ ᱟᱸᱡᱚᱢ ᱮᱫᱟ, ᱵᱟ ᱟᱠᱚᱣᱟᱜ ᱥᱚᱨᱮᱥ ᱠᱟᱛᱷᱟ ᱠᱚᱠᱚ ᱞᱟᱹᱞᱟᱹᱭ ᱠᱟᱱᱟ, ᱩᱱᱠᱩᱣᱟᱜ ᱠᱚ ᱨᱮᱠᱚᱨᱰ ᱮᱫᱟ, ᱱᱤᱭᱩᱡᱽ ᱠᱟᱛᱮ ᱠᱚ ᱫᱤᱥᱚᱢ ᱦᱚᱲ ᱴᱷᱮᱱ ᱠᱚ ᱯᱟᱥᱱᱟᱣ ᱮᱫᱟ᱾ ᱚᱱᱟᱛᱮ ᱫᱤᱥᱚᱢ ᱮᱵᱷᱮᱱ ᱱᱤᱭᱩᱡᱽ ᱟᱹᱰᱤ ᱟᱹᱰᱤ ᱥᱟᱨᱦᱟᱣ, ᱥᱟᱶᱛᱮ ᱯᱟᱨᱜᱟᱱᱟ ᱟᱲᱟᱝ ᱪᱮᱱᱮᱞ ᱟᱹᱰᱤ ᱦᱚᱸ ᱥᱟᱨᱦᱟᱣ᱾ ᱢᱟ ᱮᱱᱠᱷᱟᱱ ᱟᱞᱮᱭᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱟᱬᱟ ᱢᱚᱦᱚᱞ, ᱡᱟᱦᱟᱸ ᱫᱚ ᱫᱤᱥᱚᱢ ᱯᱟᱨᱜᱟᱱᱟ ᱵᱤᱫᱽᱫᱟᱱᱚᱱᱫᱚ ᱯᱨᱚᱛᱤᱥᱴᱷᱟᱛᱟ ᱟᱠᱟᱱ ᱫᱤᱥᱚᱢ ᱯᱟᱨᱜᱟᱱᱟ ᱨᱚᱵᱤᱱ ᱴᱩᱰᱩᱣᱟᱜ ᱱᱮᱛᱨᱤᱛᱵ ᱪᱟᱞᱟᱜ ᱠᱟᱱ ᱮᱵᱚᱝ ᱯᱚᱪᱷᱤᱢ ᱵᱚᱝᱜᱚ ᱯᱚᱱᱚᱛ ᱯᱟᱨᱜᱟᱱᱟ ᱵᱟᱵᱟ ᱵᱷᱟᱨᱚᱛ ᱢᱟᱨᱟᱝ ᱥᱚᱝᱜᱚᱴᱷᱚᱱ ᱨᱮᱦᱚᱸ ᱛᱮᱦᱮᱧ ᱟᱵᱚ ᱯᱟᱨᱜᱟᱱᱟ ᱵᱟᱵᱟ ᱠᱚ ᱮᱱᱮᱡ ᱠᱟᱱᱟ, ᱯᱟᱨᱜᱟᱱᱟ ᱵᱟᱵᱟ ᱠᱚ ᱥᱮᱨᱮᱧ ᱮᱫᱟ, ᱯᱟᱨᱜᱟᱱᱟ ᱵᱟᱵᱟ ᱠᱚ ᱛᱩᱞᱟᱹᱣ ᱮᱫᱟ ᱱᱤᱭᱟᱹ ᱥᱚᱝᱜᱚᱴᱷᱚᱱ ᱨᱮ᱾ ᱟᱨᱦᱚᱸ ᱦᱤᱡᱩᱜ ᱠᱟᱱ ᱥᱮᱨᱢᱟ ᱚᱱᱠᱟ ᱜᱮ ᱡᱟᱦᱟᱸ ᱨᱮᱜᱮ ᱡᱟᱦᱟᱸ ᱞᱮᱠᱟ ᱮᱴᱠᱮᱴᱚᱬᱮ ᱜᱮ ᱛᱟᱦᱮᱸ ᱦᱚᱪᱚᱱᱤᱡ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱛᱮ ᱯᱚᱨᱚᱵᱽ ᱴᱟᱺᱰᱤ ᱠᱚᱨᱮ ᱥᱟᱶᱛᱟ ᱨᱮ ᱡᱟᱦᱟᱸ ᱡᱩᱢᱤᱫ, ᱚᱱᱟ ᱫᱚᱭ ᱟᱹᱜᱩᱭᱮᱫᱟ, ᱟᱹᱜᱩᱭᱮᱫ ᱜᱮᱭᱟ᱾ ᱱᱚᱣᱟ ᱠᱟᱛᱷᱟ ᱞᱟᱹᱭ ᱠᱟᱛᱮ ᱱᱚᱰᱮ ᱜᱤᱧ ᱢᱩᱪᱟᱹᱫ ᱮᱫᱟ᱾ ᱡᱚᱦᱟᱨ ᱜᱮ, ᱡᱚᱦᱟᱨ, ᱡᱚᱦᱟᱨ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱟᱨ ᱠᱟᱧᱪᱚᱱ ᱦᱮᱢᱵᱨᱚᱢ, ᱠᱚᱞᱟᱭᱜᱚᱸᱡᱽ ᱢᱩᱞᱩᱠ ᱯᱟᱨᱜᱟᱱᱟ᱾ ᱛᱮᱦᱮᱧ ᱱᱤᱭᱟᱹ ᱡᱟᱜᱽᱨᱚᱱ ᱨᱮ ᱯᱨᱚᱛᱷᱚᱢ ᱛᱮᱦᱮᱧ ᱦᱮᱡ ᱠᱟᱱᱟ, ᱟᱹᱰᱤ ᱨᱟᱹᱥᱠᱟᱹ᱾ ᱱᱤᱭᱟᱹ ᱡᱟᱜᱽᱨᱚᱱ ᱫᱚ ᱱᱤᱭᱟᱹ ᱫᱤᱱ ᱠᱟᱱᱟ, ᱚᱱᱟᱛᱮ ᱦᱮᱡ ᱟᱠᱟᱱᱟ, ᱚᱱᱠᱟ ᱥᱮᱨᱢᱟ ᱦᱚᱸ ᱦᱩᱭᱩᱜ ᱠᱟᱱᱟ, ᱱᱤᱭᱟᱹ ᱜᱮ ᱯᱳᱭᱞᱳ ᱫᱤᱱ᱾ ᱱᱚᱣᱟ ᱫᱚ ᱢᱟᱹᱡᱷᱤ ᱯᱟᱨᱜᱟᱱᱟ ᱢᱚᱦᱚᱞ ᱜᱮ, ᱚᱱᱟ ᱫᱚ ᱢᱩᱞᱩᱠ ᱯᱟᱨᱜᱟᱱᱟ᱾ ᱴᱷᱤᱠ ᱜᱮᱭᱟ? ᱟᱨ ᱠᱷᱟᱱ ᱡᱟᱜᱽᱨᱚᱱ ᱫᱚ ᱢᱚᱱᱮ ᱦᱚᱭ ᱟᱹᱰᱤ ᱥᱮᱨᱢᱟ ᱠᱷᱚᱱ ᱜᱮ ᱦᱩᱭᱩᱜ ᱠᱟᱱᱟ, ᱟᱹᱵᱤᱱ ᱫᱚ ᱥᱩᱨ ᱨᱮᱜᱮ ᱵᱤᱱ ᱛᱟᱦᱮᱱ ᱜᱮᱭᱟ? ᱦᱮᱸ, ᱟᱫᱚ ᱥᱩᱨ ᱵᱚᱞᱛᱮ ᱟᱹᱞᱤᱧ ᱫᱚ ᱠᱚᱞᱟᱭᱜᱚᱸᱡᱽ ᱢᱩᱞᱩᱠ ᱯᱟᱨᱜᱟᱱᱟ, ᱦᱩᱜᱽᱞᱤ ᱰᱤᱥᱴᱨᱤᱠᱴ ᱨᱮ ᱠᱟᱱ ᱜᱮᱭᱟ᱾ ᱟᱫᱚ ᱱᱤᱱᱟᱹᱜ ᱫᱤᱱ ᱦᱩᱭᱩᱜ ᱠᱟᱱᱟ, ᱵᱟᱲᱟᱭᱟᱞᱤᱧ ᱱᱚᱰᱮ ᱢᱤᱫᱴᱮᱱ ᱡᱟᱜᱽᱨᱚᱱ ᱥᱮ ᱢᱮᱞᱟ ᱞᱮᱠᱟ ᱦᱩᱭᱩᱜ ᱠᱟᱱᱟ᱾ ᱛᱚ ᱛᱮᱦᱮᱧ ᱱᱤᱭᱟᱹ ᱯᱳᱭᱞᱳ ᱟᱹᱰᱤ ᱨᱟᱹᱥᱠᱟᱹ ᱥᱟᱞᱟᱜ ᱛᱮ ᱱᱚᱰᱮᱧ ᱦᱮᱡ ᱟᱠᱟᱱᱟ᱾ ᱱᱚᱰᱮ ᱥᱩᱨ ᱨᱟᱹᱥᱠᱟᱹ ᱥᱟᱞᱟᱜ ᱦᱮᱡ ᱠᱟᱛᱮ ᱫᱤᱥᱚᱢ ᱜᱚᱰᱮᱛ ᱟᱨ ᱯᱚᱱᱚᱛ ᱥᱚᱸᱜᱮ ᱧᱟᱯᱟᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱚᱱᱟᱛᱮ ᱦᱮᱡ ᱛᱚᱨᱟ ᱜᱮ ᱤᱧ ᱮᱨᱟ ᱦᱚᱸ ᱦᱮᱡ ᱟᱠᱟᱱᱟᱭ, ᱵᱟᱨᱭᱟ ᱜᱚᱲᱚᱢ ᱠᱩᱲᱤ ᱦᱚᱸᱠᱤᱱ ᱦᱮᱡ ᱟᱠᱟᱱᱟ, ᱨᱟᱹᱥᱠᱟᱹ ᱥᱟᱞᱟᱜ ᱞᱮ ᱦᱮᱡ ᱟᱠᱟᱱᱟ᱾ ᱯᱮᱲᱟ ᱚᱲᱟᱜ ᱢᱮᱱᱟᱜᱼᱟ᱾ ᱛᱚ ᱟᱹᱰᱤ ᱡᱳᱨ ᱵᱟᱨ ᱵᱟᱨ ᱠᱚ ᱯᱷᱳᱱ ᱠᱟᱣᱫᱤᱧᱟ, ᱪᱟᱞᱟᱣ ᱜᱮ ᱦᱩᱭᱩᱜᱼᱟ᱾ ᱢᱟᱱᱮ ᱨᱩᱣᱟᱹ ᱠᱚ ᱯᱷᱳᱱ ᱠᱟᱱᱟ᱾ ᱱᱤᱭᱟᱹ ᱞᱟᱹᱭ ᱠᱟᱛᱮ ᱜᱮ ᱦᱮᱸ, ᱟᱹᱵᱤᱱ ᱫᱚ, ᱟᱹᱵᱤᱱᱟᱜ ᱫᱚ ᱠᱚᱢᱤᱭᱩᱱᱤᱠᱮᱥᱚᱱ ᱵᱟᱝ ᱛᱟᱦᱮᱱᱟ ᱡᱮ ᱩᱱᱠᱤᱱ ᱜᱚᱰᱮᱛ ᱟᱨ ᱤᱭᱟᱹ ᱠᱤᱱ ᱦᱤᱡᱩᱜ ᱠᱟᱱ, ᱚᱸᱰᱮ ᱫᱚ ᱠᱚᱢᱤᱭᱩᱱᱤᱠᱮᱥᱚᱱ ᱵᱟᱝ ᱛᱟᱦᱮᱱᱟ᱾ ᱚᱸᱰᱮ ᱦᱮᱡ ᱠᱟᱛᱮ ᱵᱤᱱ ᱧᱟᱯᱟᱢ ᱠᱟᱱᱟ᱾ ᱵᱤᱥᱟᱞ ᱨᱟᱹᱥᱠᱟᱹ ᱵᱩᱡᱷᱟᱹᱜᱼᱟ᱾ ᱩᱱᱠᱤᱱ ᱠᱤᱱ ᱱᱚᱰᱮ ᱠᱤᱱ ᱦᱤᱡᱩᱜ ᱠᱟᱱᱟ, ᱩᱱᱠᱩ ᱫᱚ ᱵᱩᱡᱷᱟᱹᱣ ᱵᱟᱝ ᱛᱟᱦᱮᱸ ᱠᱟᱱᱟ᱾ ᱟᱨ ᱪᱮᱫᱠᱟ ᱵᱤᱱ ᱵᱩᱡᱷᱟᱹᱣ ᱮᱫᱟ? ᱯᱳᱭᱞᱳ ᱧᱮᱞ ᱫᱚ ᱱᱚᱝᱠᱟ ᱜᱮ ᱥᱟᱡᱽ, ᱱᱚᱝᱠᱟ ᱜᱮ ᱢᱟᱱᱮ ᱢᱮᱞᱟ ᱞᱮᱠᱟ ᱫᱚᱠᱟᱱ ᱯᱟᱴ ᱠᱚ ᱵᱟᱹᱭᱥᱟᱹᱣ ᱜᱮᱭᱟ᱾ ᱱᱤᱭᱟᱹ ᱫᱚ ᱞᱟᱦᱟᱨᱮ ᱟᱹᱰᱤ ᱦᱚᱲ ᱫᱷᱟᱨᱚᱱᱟ ᱵᱟᱝ ᱛᱟᱦᱮᱸ ᱠᱟᱱᱟ᱾ ᱟᱨ ᱪᱮᱫᱠᱟ ᱵᱤᱱ ᱢᱚᱱᱮᱭᱮᱫᱟ? ᱢᱟᱱᱮ, ᱯᱚᱨᱮᱨ ᱥᱮᱨᱢᱟ ᱯᱮ ᱦᱤᱡᱩᱜᱼᱟ ᱥᱮ ᱵᱟᱝ? ᱟᱫᱚ ᱨᱟᱹᱥᱠᱟᱹ ᱡᱟᱞᱟ ᱫᱚ ᱱᱚᱝᱠᱟ ᱜᱮ ᱦᱩᱭᱩᱜ ᱠᱟᱱᱟ᱾ ᱯᱨᱚᱛᱮᱠ ᱥᱮᱨᱢᱟ ᱜᱮ ᱟᱫᱚ ᱦᱤᱡᱩᱜ ᱦᱩᱭᱩᱜᱼᱟ, ᱜᱚᱴᱟ ᱜᱮ ᱵᱚᱱ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱛᱟᱦᱚᱞᱮ᱾ ᱦᱮᱸ, ᱡᱚᱦᱟᱨ ᱜᱮ᱾ ᱡᱚᱦᱟᱨ ᱜᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾